ᱡᱚᱦᱟᱨ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱵᱚ ᱛᱟᱞᱟᱨᱮ ᱤᱯᱤᱞ ᱤᱭᱩᱴᱤᱭᱩᱵᱽ ᱪᱮᱱᱮᱞ ᱞᱟᱹᱜᱤᱫ ᱢᱤᱫᱴᱟᱝ ᱱᱚᱝᱠᱟᱱ ᱠᱟᱹᱢᱤ ᱦᱚᱨᱟᱧ ᱥᱟᱯᱲᱟᱣ ᱟᱹᱜᱩ ᱟᱠᱟᱫ ᱛᱟᱵᱚᱱᱟ, ᱡᱟᱦᱟᱸ ᱫᱚ ᱟᱸᱡᱚᱢ ᱛᱮᱦᱚᱸ ᱛᱷᱚᱲᱟ ᱦᱚᱲ ᱦᱚᱯᱚᱱ ᱞᱟᱹᱜᱤᱫ ᱫᱚ ᱦᱟᱦᱟᱲᱟ ᱜᱮ᱾ ᱚᱱᱟ ᱫᱚ ᱦᱩᱭᱩᱜ ᱠᱟᱱᱟ ᱵᱩᱨᱩ ᱫᱮᱡᱚᱜ, ᱢᱮᱛᱟᱜ ᱠᱟᱱᱟ ᱠᱚ ᱢᱟᱣᱩᱱᱴᱮᱱᱟᱨ᱾ ᱟᱫᱚ ᱢᱟᱣᱩᱱᱴᱮᱱᱟᱨ ᱠᱟᱹᱢᱤ ᱫᱚ ᱟᱹᱰᱤ ᱜᱮ ᱠᱚᱥᱴᱚᱣᱟ, ᱢᱟᱱᱮ ᱵᱚᱨᱚᱯᱷ ᱨᱮᱱᱟᱜ ᱵᱩᱨᱩ, ᱦᱤᱢᱟᱞᱚᱭ, ᱡᱟᱦᱟᱸ ᱮᱵᱷᱟᱨᱮᱥᱴ ᱠᱚ ᱢᱮᱛᱟᱜ ᱠᱟᱱᱟ, ᱚᱱᱠᱟᱱᱟᱜ ᱨᱮ ᱫᱮᱡᱚᱜ ᱦᱩᱭᱩᱜᱼᱟ᱾ ᱟᱨ ᱚᱱᱟ ᱪᱮᱫ ᱠᱟᱱᱟ, ᱪᱮᱫ ᱞᱮᱠᱟ ᱦᱩᱭᱩᱜᱼᱟ, ᱪᱤᱠᱟᱹ ᱛᱮᱠᱚ ᱫᱮᱡᱚᱜᱼᱟ, ᱪᱤᱠᱟᱹ ᱛᱮᱠᱚ ᱯᱷᱮᱰᱚᱜᱼᱟ, ᱛᱮᱦᱮᱧ ᱟᱵᱚ ᱛᱟᱞᱟᱨᱮ ᱱᱚᱣᱟ ᱠᱚ ᱜᱟᱞᱢᱟᱨᱟᱣ ᱞᱟᱹᱜᱤᱫ ᱜᱮ ᱞᱚᱠᱠᱷᱤ ᱢᱟᱨᱟᱱᱰᱤ, ᱟᱛᱳ ᱵᱮᱞᱰᱟᱸᱜᱟ, ᱟᱥᱟᱱᱥᱳᱞ, ᱡᱟᱦᱟᱸᱭ ᱵᱤᱴᱤ ᱜᱤᱫᱽᱨᱟᱹ ᱫᱚ ᱛᱷᱚᱲᱟ ᱫᱤᱱ ᱞᱟᱦᱟ ᱢᱤᱫᱴᱟᱝ ᱱᱚᱝᱠᱟᱱᱟᱜ ᱜᱮ 16,000 ᱯᱷᱤᱴ ᱵᱩᱨᱩ ᱫᱮᱡ ᱠᱟᱛᱮ ᱯᱷᱮᱰ ᱦᱮᱡ ᱠᱟᱱ ᱛᱟᱵᱚᱱᱟ᱾ ᱩᱱᱤ ᱥᱟᱛᱮ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ ᱟᱨ ᱵᱚᱱ ᱠᱩᱞᱤᱭᱮᱭᱟ ᱱᱚᱣᱟ ᱨᱮᱱᱟᱜ ᱠᱳᱨᱥ ᱪᱮᱫ ᱞᱮᱠᱟ ᱦᱩᱭᱩᱜᱼᱟ ᱟᱨ ᱱᱚᱣᱟ ᱢᱟᱣᱩᱱᱴᱮᱱᱟᱨ ᱦᱩᱭ ᱠᱟᱛᱮ ᱡᱤᱵᱚᱱ ᱠᱮᱨᱤᱭᱟᱨ ᱨᱮ ᱢᱟᱱᱮ ᱛᱤᱱᱟᱹᱜ ᱱᱟᱯᱟᱭ ᱦᱩᱭ ᱫᱟᱲᱮᱭᱟᱜᱼᱟ, ᱱᱚᱣᱟ ᱨᱮᱱᱟᱜ ᱢᱤᱫᱴᱮᱱ ᱵᱟᱨᱭᱟ ᱠᱟᱛᱷᱟ᱾ ᱵᱤᱴᱤ, ᱡᱚᱦᱟᱨ ᱜᱮ᱾ ᱡᱚᱦᱟᱨ᱾ ᱦᱮᱸ, ᱟᱢ ᱫᱚ ᱪᱤᱞᱤ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱢᱟᱨᱟᱱᱰᱤ, ᱚᱲᱟᱜ ᱛᱟᱞᱮ ᱫᱚ ᱵᱮᱞᱰᱟᱸᱜᱟ᱾ ᱚ᱾ ᱵᱮᱞᱰᱟᱸᱜᱟ᱾ ᱵᱟᱵᱟ ᱟᱨ ᱜᱚ ᱫᱚ? ᱵᱟᱵᱟᱣᱟᱜ ᱧᱩᱛᱩᱢ ᱫᱚ ᱦᱩᱭᱩᱜ ᱠᱟᱱᱟ ᱞᱚᱵᱤᱱ ᱢᱟᱨᱟᱱᱰᱤ ᱟᱨ ᱜᱚᱜᱚ ᱫᱚ ᱢᱟᱞᱚᱛᱤ ᱢᱟᱨᱟᱱᱰᱤ᱾ ᱚ, ᱵᱟᱵᱟ ᱫᱚ ᱪᱮᱫ ᱪᱤᱠᱟᱹᱭᱟ? ᱵᱟᱵᱟ ᱫᱚ ᱞᱟᱦᱟᱛᱮ ᱤᱥᱤ ᱨᱮᱭ ᱠᱟᱹᱢᱤ ᱠᱟᱱ ᱛᱟᱦᱮᱱᱟ, ᱟᱫᱚ ᱨᱤᱴᱟᱭᱟᱨ ᱠᱟᱛᱮ ᱱᱚᱜᱼᱚᱭ 12 ᱵᱚᱪᱷᱚᱨ ᱦᱩᱭᱩᱜ ᱠᱟᱱᱟ᱾ ᱚ, ᱟᱪᱪᱷᱟ ᱵᱤᱴᱤ, ᱱᱚᱣᱟ ᱡᱮ ᱵᱩᱨᱩ ᱫᱮᱡᱚᱜ, ᱟᱵᱚ ᱢᱟ ᱵᱩᱨᱩ ᱢᱩᱸᱰᱩ ᱦᱚᱲ ᱠᱟᱱ ᱜᱮᱵᱚᱱ᱾ ᱦᱮᱸ᱾ ᱦᱮᱸ, ᱥᱟᱦᱟᱱ ᱢᱟᱜ ᱠᱟᱛᱮ ᱜᱮ ᱫᱟᱠᱟᱭᱟᱵᱚᱱ, ᱩᱛᱩ ᱫᱟᱠᱟᱭᱟᱵᱚᱱ᱾ ᱟᱨ ᱡᱮᱢᱚᱱ ᱵᱚᱱ ᱪᱟᱞᱟᱣᱟ, ᱥᱟᱠᱟᱢ ᱠᱚᱵᱚᱱ ᱟᱹᱜᱩᱭᱟ ᱵᱩᱨᱩ ᱠᱷᱚᱡ ᱜᱮ, ᱟᱲᱟᱜ ᱠᱟᱱ ᱡᱚᱢ ᱞᱟᱹᱜᱤᱫ ᱥᱮ ᱟᱭᱢᱟ ᱠᱤᱪᱷᱩ᱾ ᱟᱫᱚ ᱟᱢ ᱱᱤᱛ ᱦᱟᱹᱵᱤᱡ ᱛᱮ ᱪᱮᱫ ᱞᱮᱠᱟᱱ ᱵᱩᱨᱩᱢ ᱫᱮᱡ ᱵᱟᱲᱟ ᱟᱠᱟᱱ ᱛᱟᱦᱮᱱᱟ? ᱤᱧ ᱫᱚ ᱵᱩᱨᱩ ᱫᱚ ᱚᱱᱠᱟ ᱫᱚ ᱵᱟᱹᱧ ᱫᱮᱡ ᱵᱟᱲᱟ ᱟᱠᱟᱱ ᱛᱟᱦᱮᱱᱟ, ᱠᱤᱱᱛᱩ ᱱᱚᱜᱼᱚᱭ 2018 ᱠᱷᱚᱱᱟᱜ ᱜᱮ᱾ ᱟᱪᱪᱷᱟ᱾ ᱱᱚᱜᱼᱚᱭ ᱢᱟᱱᱮ ᱜᱟᱛᱮ ᱜᱟᱛᱮ ᱛᱮ ᱟᱨᱠᱤ, ᱟᱞᱮ ᱨᱮᱱ ᱜᱟᱛᱮ ᱦᱚᱸ ᱢᱮᱱᱟᱜ ᱟᱠᱟᱫ ᱠᱚᱣᱟ, ᱦᱮᱸ, ᱚᱱᱟ ᱜᱟᱛᱮ ᱠᱚᱨᱛᱮ ᱠᱚᱨᱛᱮ ᱜᱮ ᱱᱚᱜᱼᱚᱭ ᱡᱚᱭᱪᱚᱱᱰᱤ ᱯᱟᱦᱟᱲ ᱞᱮ ᱪᱟᱞᱟᱜ ᱠᱟᱱ ᱛᱟᱦᱮᱱᱟ᱾ ᱟᱪᱪᱷᱟ, ᱟᱪᱪᱷᱟ᱾ ᱚᱸᱰᱮ ᱜᱮ ᱴᱨᱮᱠᱤᱝ ᱞᱮ ᱠᱚᱨᱟᱣᱮᱫ ᱛᱟᱦᱮᱱᱟ, ᱛᱚ ᱚᱸᱰᱮ ᱠᱷᱚᱡ ᱴᱨᱮᱠᱤᱝ ᱴᱨᱮᱠᱤᱝ ᱛᱮᱧ ᱥᱚᱡᱟ ᱠᱮᱫᱟ, ᱤᱧ ᱫᱚ ᱟᱨᱚ ᱞᱟᱦᱟ ᱥᱮᱫ ᱪᱟᱞᱟᱣ ᱨᱮᱱᱟᱜ ᱢᱟᱱᱮ ᱢᱚᱱᱮ ᱢᱮᱱᱟᱜ ᱟᱠᱟᱫ ᱛᱤᱧᱟᱹ, ᱤᱪᱪᱷᱩᱠ ᱢᱮᱱᱟᱹᱧ ᱠᱟᱫᱤᱧᱟ᱾ ᱛᱚ ᱮᱵᱟᱨᱮ ᱚᱸᱰᱮ ᱠᱷᱚᱡ ᱱᱚᱜᱼᱚᱭ ᱠᱚᱨᱟᱣ ᱠᱚᱨᱛᱮ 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 ᱜᱮ ᱱᱚᱜᱼᱚᱭ ᱪᱟᱱᱥ ᱤᱧ ᱧᱟᱢ ᱠᱮᱫᱟ ᱫᱟᱨᱡᱤᱞᱤᱝ ᱨᱮ᱾ ᱟᱪᱪᱷᱟ᱾ ᱦᱮᱸ, ᱛᱚ ᱚᱸᱰᱮᱧ ᱠᱚᱨᱟᱣ ᱟᱹᱜᱩ ᱠᱮᱫᱟ, ᱱᱚᱜᱼᱚᱭ ᱴᱟᱭᱜᱟᱨ ᱦᱤᱞ ᱤᱧ ᱫᱮᱡ ᱦᱮᱡ ᱮᱱᱟ᱾ ᱟᱪᱪᱷᱟ, ᱟᱪᱪᱷᱟ᱾ ᱚᱸᱰᱮ ᱠᱷᱚᱡ ᱟᱵᱟᱨ ᱥᱤᱠᱤᱢ ᱠᱚ ᱤᱫᱤ ᱠᱮᱫ ᱞᱮᱭᱟ, ᱥᱤᱠᱤᱢ᱾ ᱛᱚ ᱚᱸᱰᱮ 16,500 ᱯᱷᱤᱴ ᱨᱮ ᱥᱟᱵᱢᱤᱴ ᱮᱱ ᱛᱤᱧᱟ, ᱨᱮᱱᱚᱠ ᱯᱤᱠ ᱡᱟᱦᱟᱸ ᱠᱚ ᱢᱮᱛᱟᱜ ᱠᱟᱱᱟ᱾ ᱨᱮᱱᱚᱠ ᱯᱤᱠ, ᱦᱮᱸ᱾ ᱚᱱᱟ ᱫᱚ ᱚᱠᱟᱨᱮ ᱢᱮᱱᱟᱜᱼᱟ? ᱚᱱᱟ ᱫᱚ ᱥᱤᱠᱤᱢ ᱨᱮ ᱢᱮᱱᱟᱜ ᱟᱠᱟᱫᱟ᱾ ᱥᱤᱠᱤᱢ ᱨᱮ ᱢᱮᱱᱟᱜᱼᱟ᱾ ᱦᱮᱸ᱾ ᱟᱹᱰᱤ ᱟᱪᱪᱷᱟ, ᱵᱮᱥ ᱱᱟᱯᱟᱭ ᱠᱟᱛᱷᱟ᱾ ᱟᱫᱚ ᱱᱤᱭᱟᱹ ᱨᱮᱱᱟᱜ ᱠᱳᱨᱥ ᱫᱚ ᱚᱠᱟᱨᱮᱢ ᱠᱚᱨᱟᱣ ᱞᱮᱫᱟ? ᱱᱤᱭᱟᱹ ᱨᱮᱱᱟᱜ ᱠᱳᱨᱥ ᱫᱚ ᱦᱩᱭᱩᱜ ᱠᱟᱱ ᱛᱤᱧᱟᱹ ᱤᱧ ᱡᱮ ᱢᱟᱱᱮ ᱚᱸᱰᱮ ᱜᱮ ᱫᱟᱨᱡᱤᱞᱤᱝ ᱤᱱᱥᱴᱤᱴᱤᱭᱩᱴ ᱠᱷᱚᱱ᱾ ᱟᱪᱪᱷᱟ᱾ ᱦᱮᱸ᱾ ᱟᱫᱚ ᱱᱤᱭᱟᱹ ᱰᱟᱦᱟᱨ ᱨᱮ ᱪᱟᱞᱟᱜ ᱞᱟᱹᱜᱤᱫ ᱟᱢ ᱪᱤᱠᱟᱹᱛᱮᱢ ᱠᱩᱠᱢᱩ ᱠᱮᱫᱟ ᱵᱚᱞᱮ ᱱᱚᱣᱟ ᱰᱟᱦᱟᱨᱤᱧ ᱛᱟᱲᱟᱢᱟ, ᱤᱧ ᱫᱚ ᱵᱩᱨᱩ ᱫᱮᱡᱚᱜ ᱜᱤᱧ ᱦᱩᱭᱩᱜᱼᱟ? ᱡᱟᱦᱟᱱᱟᱜ ᱜᱮᱢ ᱦᱩᱭ ᱫᱟᱲᱮ ᱠᱚᱜᱼᱟ, ᱟᱨᱦᱚᱸ ᱡᱟᱦᱟᱱᱟᱜ ᱱᱤᱭᱟᱹ ᱡᱩᱜᱽ ᱨᱮ ᱨᱮᱞ ᱞᱟᱹᱜᱤᱫ ᱥᱮ ᱠᱚᱞᱮᱨᱤ ᱞᱟᱹᱜᱤᱫ ᱥᱮ ᱟᱨᱚ ᱡᱟᱦᱟᱱ ᱪᱟᱹᱠᱨᱤ ᱞᱟᱹᱜᱤᱫ ᱠᱚ ᱞᱟᱦᱟᱜ ᱠᱟᱱᱟ, ᱟᱢ ᱫᱚ ᱵᱩᱨᱩ ᱫᱮᱡᱚᱜ ᱡᱤᱱᱤᱥ ᱜᱮ ᱪᱮᱫᱟᱜ ᱮᱢ ᱵᱟᱪᱷᱟᱣ ᱠᱮᱫᱟ? ᱤᱧ ᱫᱚᱧ ᱵᱟᱪᱷᱟᱣ ᱠᱮᱫᱟ, ᱢᱟᱱᱮ ᱤᱧ ᱠᱚᱨᱟᱣᱮᱫ ᱛᱟᱦᱮᱱᱟ ᱥᱮ ᱱᱤᱭᱟᱹ ᱠᱚ, ᱟᱪᱪᱷᱟ᱾ ᱤᱧ ᱠᱚᱨᱟᱣ ᱠᱮᱫᱟ, ᱛᱚ ᱚᱱᱟ ᱨᱮ ᱤᱧ ᱫᱚ ᱫᱚᱢᱮ ᱢᱚᱡᱽ ᱤᱧ ᱵᱩᱡᱽ ᱠᱮᱫᱟ᱾ ᱟᱨ ᱤᱧ ᱫᱚ ᱚᱱᱟ ᱠᱚᱜᱮ, ᱢᱟᱱᱮ ᱵᱩᱨᱩ ᱠᱚ, ᱯᱟᱦᱟᱲ ᱠᱚ, ᱤᱧ ᱫᱚ ᱫᱚᱢᱮᱧ ᱠᱩᱥᱤᱭᱟᱜ ᱛᱟᱦᱮᱱ ᱛᱟᱦᱮᱸ᱾ ᱚ, ᱟᱪᱪᱷᱟ᱾ ᱟᱫᱚ ᱱᱤᱭᱟᱹ ᱠᱟᱹᱢᱤ ᱦᱚᱨᱟ ᱨᱮ ᱟᱢ ᱢᱮᱱ ᱨᱩᱯ ᱛᱮᱫᱚ ᱚᱠᱚᱭ ᱚᱠᱚᱭᱟᱜ ᱢᱟᱱᱮ ᱜᱚᱲᱚ ᱥᱚᱦᱚᱫ ᱮᱢ ᱥᱟᱨᱦᱟᱣᱟ? ᱵᱩᱨᱩ ᱫᱮᱡᱚᱜ ᱠᱟᱹᱦᱱᱤ, ᱱᱚᱣᱟ ᱟᱢᱟᱜ ᱡᱤᱵᱚᱱ ᱨᱮ ᱵᱚᱞᱮ ᱚᱠᱚᱭ ᱚᱠᱚᱭᱟᱜ ᱢᱟᱱᱮᱢ ᱥᱟᱨᱦᱟᱣ ᱠᱚᱣᱟ, ᱡᱟᱦᱟᱸ ᱫᱚ ᱟᱢ ᱱᱚᱣᱟ ᱰᱟᱦᱟᱨ ᱨᱮᱢ ᱞᱟᱦᱟ ᱤᱫᱤᱭᱮᱱᱟ? ᱱᱤᱭᱟᱹ ᱫᱚ ᱤᱧᱤᱧ ᱞᱟᱦᱟᱭᱮᱱᱟ, ᱤᱧ ᱨᱮᱱ ᱥᱮᱨ ᱦᱚᱸ ᱢᱮᱱᱟᱭ ᱛᱤᱧᱟᱹ, ᱟᱪᱪᱷᱟ᱾ ᱚᱵᱷᱤᱡᱤᱛ ᱥᱮᱨ ᱢᱮᱱᱟᱭ ᱛᱤᱧᱟᱹ, ᱤᱧ ᱨᱮᱱ ᱜᱟᱛᱮ ᱠᱚ ᱢᱮᱱᱟᱜ ᱛᱤᱧᱟᱹ, ᱛᱟᱨᱯᱚᱨᱮ ᱚᱲᱟᱜ ᱨᱮ ᱜᱚᱜᱚ ᱵᱟᱵᱟ ᱡᱚᱛᱚ ᱠᱚ ᱥᱟᱯᱳᱨᱴ ᱤᱧ ᱠᱟᱱ ᱛᱟᱦᱮᱱᱟ ᱤᱧ ᱫᱚ᱾ ᱚ, ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱦᱮᱸ᱾ ᱟᱫᱚ ᱱᱚᱣᱟ ᱢᱚᱴᱟᱢᱩᱴᱤ 2018 ᱠᱷᱚᱱ ᱟᱢ ᱢᱟᱱᱮ ᱯᱨᱚᱭᱟᱥ ᱨᱮᱢ ᱛᱟᱦᱮᱸ ᱞᱮᱱᱟ᱾ ᱦᱮᱸ᱾ ᱟᱨ ᱱᱚᱜᱼᱚᱭ ᱱᱤᱛᱚᱜ ᱢᱤᱫᱴᱮᱱ 2022 ᱨᱤᱧ ᱧᱟᱢ ᱠᱮᱫᱟ᱾ ᱧᱟᱢ ᱠᱮᱫᱟ ᱪᱟᱱᱥ᱾ ᱦᱮᱸ᱾ ᱟᱫᱚ ᱱᱚᱣᱟ ᱢᱟᱱᱮ ᱢᱟᱣᱩᱱᱴᱮᱱᱟᱨ ᱪᱟᱞᱟᱜ ᱞᱟᱹᱜᱤᱫ ᱪᱮᱫ ᱪᱮᱫ ᱚᱠᱟᱨᱮ ᱯᱷᱚᱨᱢ ᱧᱟᱢᱚᱜᱼᱟ, ᱪᱮᱫ ᱞᱮᱠᱟ ᱯᱷᱤᱴᱱᱮᱥ ᱴᱮᱥᱴ ᱦᱩᱭᱩᱜᱼᱟ, ᱟᱨ ᱪᱮᱫ ᱠᱚ ᱪᱮᱠᱟ ᱦᱩᱭᱩᱜᱼᱟ, ᱟᱵᱚ ᱛᱷᱚᱲᱟᱢ ᱞᱟᱹᱭ ᱟᱵᱚᱱ ᱠᱷᱟᱱ ᱢᱚᱡᱽ ᱵᱩᱡᱷᱟᱹᱜᱼᱟ᱾ ᱯᱨᱚᱛᱷᱚᱢ ᱛᱚᱧ ᱢᱮᱱᱟ ᱯᱷᱤᱴᱱᱮᱥ ᱞᱟᱹᱜᱤᱫ ᱫᱚ ᱨᱳᱡᱽ ᱧᱤᱨ ᱦᱩᱭᱩᱜᱼᱟ᱾ ᱟᱪᱪᱷᱟ᱾ ᱚᱱᱟ ᱫᱚ ᱮᱠᱫᱚᱢ ᱞᱟᱹᱠᱛᱤ ᱜᱮᱭᱟ᱾ ᱛᱤᱱᱟᱹᱜ ᱧᱤᱨ ᱦᱩᱭᱩᱜᱼᱟ? ᱢᱚᱴᱟᱢᱩᱴᱤ ᱟᱢ ᱫᱚ ᱧᱤᱨ ᱜᱮ ᱦᱩᱭᱩᱜ ᱛᱟᱢᱟ ᱱᱚᱝᱠᱟ, ᱪᱮᱫ ᱤᱧ ᱢᱮᱱᱟ, ᱥᱮᱛᱟᱜ ᱠᱷᱚᱱ᱾ ᱚ, ᱟᱪᱪᱷᱟ, ᱢᱟᱱᱮ 2 ᱠᱤᱞᱳᱢᱤᱴᱟᱨ, 3 ᱠᱤᱞᱳᱢᱤᱴᱟᱨ? 2-3 ᱠᱤᱞᱳᱢᱤᱴᱟᱨ ᱫᱚ ᱟᱢ ᱫᱚ ᱧᱤᱨ ᱜᱮ ᱦᱩᱭᱩᱜ ᱛᱟᱢᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱠᱚᱨᱟᱣ ᱜᱮ ᱦᱩᱭᱩᱜ ᱛᱟᱢᱟ᱾ ᱠᱚᱨᱟᱣ ᱜᱮ ᱦᱩᱭᱩᱜ ᱛᱟᱢᱟ᱾ ᱦᱮᱸ᱾ ᱟᱨ ᱡᱟᱦᱟᱸᱧ ᱢᱮᱱᱫᱟ, ᱡᱟᱦᱟᱸ ᱱᱤᱭᱟᱹ ᱯᱷᱚᱨᱚᱢ ᱡᱟᱦᱟᱸ ᱩᱰᱩᱠᱚᱜ ᱠᱟᱱᱟ, ᱚᱱᱟ ᱫᱚ ᱵᱚᱪᱷᱚᱨ ᱨᱮ ᱢᱤᱫ ᱫᱷᱟᱣ ᱩᱰᱩᱠᱚᱜᱼᱟ᱾ ᱵᱚᱪᱷᱚᱨ ᱵᱚᱪᱷᱚᱨ ᱜᱮ ᱩᱰᱩᱠᱚᱜᱼᱟ᱾ ᱚᱱᱟ ᱫᱚ ᱚᱠᱟ ᱠᱷᱚᱱ ᱩᱰᱩᱠᱚᱜᱼᱟ? ᱱᱤᱭᱟᱹ ᱫᱚ ᱠᱳᱞᱠᱟᱛᱟ ᱨᱮᱱᱟᱜ ᱠᱟᱱᱟ, ᱯᱟᱸᱪᱴᱤ ᱠᱷᱚᱱᱟᱜ᱾ ᱟᱪᱪᱷᱟ᱾ ᱛᱚ ᱚᱸᱰᱮ ᱠᱷᱚᱱ ᱯᱷᱚᱨᱚᱢ ᱨᱟᱠᱟᱵ ᱠᱟᱛᱮ ᱚᱱᱟ ᱯᱷᱤᱞᱟᱯ ᱦᱩᱭᱩᱜ ᱛᱟᱦᱮᱱᱟ᱾ ᱚᱱᱟ ᱯᱷᱚᱨᱢ ᱫᱚ ᱪᱮᱫ ᱞᱮᱠᱟ ᱧᱟᱢᱚᱜᱼᱟ, ᱚᱱᱞᱟᱭᱤᱱ ᱥᱮ ᱚᱯᱷᱞᱟᱭᱤᱱ? ᱚᱱᱞᱟᱭᱤᱱ ᱧᱟᱢᱚᱜᱼᱟ᱾ ᱚ, ᱚᱱᱟ ᱨᱮᱱᱟᱜ ᱪᱮᱫ ᱞᱮᱠᱟ ᱯᱷᱤ, ᱵᱷᱤᱡᱤᱴ ᱪᱤᱠᱟ ᱛᱮᱠᱚ, ᱢᱟᱱᱮ ᱟᱵᱚ ᱡᱟᱦᱟᱸᱭ ᱜᱤᱫᱽᱨᱟᱹ ᱥᱟᱱᱟ ᱠᱚᱣᱟ ᱛᱟᱦᱚᱞᱮ ᱩᱱᱠᱩ ᱚᱠᱟ ᱨᱮᱠᱚ ᱧᱟᱢᱟ ᱟᱨ ᱪᱤᱠᱟ ᱛᱮᱠᱚ ᱱᱚᱣᱟ ᱠᱚ ᱯᱮᱨᱮᱡᱟ? ᱚᱸᱰᱮ ᱠᱷᱚᱡ ᱜᱮ ᱱᱟ, ᱢᱟᱱᱮ ᱚᱸᱰᱮ ᱠᱷᱚᱡ ᱜᱮ ᱚᱱᱟ ᱠᱚᱫᱚ ᱤᱭᱟᱹ ᱦᱤᱡᱩᱜ ᱛᱟᱦᱮᱱ ᱛᱮ, ᱴᱷᱤᱠ ᱜᱮᱭᱟ᱾ ᱡᱮᱢᱚᱱ ᱤᱧ ᱦᱚᱸ ᱵᱟᱹᱧ ᱵᱟᱲᱟᱭ ᱠᱟᱱ ᱛᱟᱦᱮᱱᱟ ᱱᱤᱭᱟᱹ ᱠᱚ ᱡᱤᱱᱤᱥ᱾ ᱛᱚ ᱤᱧ ᱨᱮᱱ ᱡᱟᱦᱟᱸᱭ ᱥᱟᱨ ᱢᱮᱱᱟᱭ ᱛᱤᱧᱟᱹ, ᱚᱵᱷᱤᱡᱤᱛ ᱥᱟᱨ ᱢᱮᱱᱟᱭ ᱠᱟᱫᱮᱭᱟ᱾ ᱛᱚ ᱤᱧ ᱩᱱᱤ ᱴᱷᱮᱡ ᱜᱮ ᱱᱚᱜᱼᱚᱭ ᱡᱩᱲᱟᱹᱣ ᱢᱮᱱᱟᱧ ᱠᱟᱫᱤᱧ ᱛᱮ ᱩᱱᱤ ᱜᱮ ᱡᱚᱛᱚ ᱚᱱᱟ ᱠᱚ ᱮᱢᱟᱹᱧᱟ᱾ ᱡᱟᱦᱟᱸ ᱛᱤᱱᱟᱹᱜ ᱢᱮᱱᱟᱜᱼᱟ᱾ ᱟᱪᱪᱷᱟ, ᱟᱪᱪᱷᱟ᱾ ᱩᱱᱤ ᱫᱚ ᱩᱱᱤ ᱥᱟᱛᱮ ᱡᱩᱲᱟᱹᱣ ᱢᱮᱱᱟᱭ ᱠᱟᱫᱮᱭᱟ ᱚᱸᱰᱮ᱾ ᱟᱫᱚ ᱵᱟᱝᱢᱟᱧ ᱟᱸᱡᱚᱢ ᱠᱮᱫᱟ ᱟᱯᱮᱭᱟᱜ ᱡᱟᱦᱟᱸ ᱯᱨᱚᱛᱷᱚᱢ ᱯᱷᱚᱨᱢ ᱤᱭᱟᱹ ᱠᱟᱛᱮᱱ ᱢᱟᱴᱷ ᱠᱚ ᱦᱩᱭ ᱞᱮᱱ ᱛᱟᱯᱮᱭᱟ, ᱨᱟᱱᱤᱝ ᱠᱚ ᱦᱩᱭ ᱞᱮᱱᱟ, ᱚᱱᱟ ᱫᱚ ᱫᱩᱨᱜᱟᱯᱩᱨ? ᱦᱮᱸ, ᱚᱱᱟ ᱫᱚ ᱤᱧᱟᱹᱜ ᱫᱩᱨᱜᱟᱯᱩᱨ ᱨᱮ ᱛᱟᱦᱮᱸ ᱠᱟᱱᱟ, ᱨᱟᱱᱤᱝ᱾ ᱟᱪᱪᱷᱟ, ᱫᱩᱨᱜᱟᱯᱩᱨ ᱚᱸᱰᱮ ᱫᱚ ᱯᱟᱦᱞᱟ ᱪᱮᱫ ᱦᱩᱭᱮᱱ ᱛᱟᱯᱮᱭᱟ? ᱚᱸᱰᱮ ᱫᱚ ᱯᱨᱚᱛᱷᱚᱢ ᱫᱚ ᱦᱩᱭᱮᱱ ᱛᱟᱞᱮᱭᱟ ᱡᱮᱢᱚᱱ ᱯᱷᱚᱨᱢ ᱯᱷᱤᱞᱟᱯ ᱠᱮᱫᱟᱢ, ᱛᱟᱨᱯᱚᱨ ᱚᱱᱟ ᱤᱭᱟᱹ ᱠᱚᱞ ᱦᱮᱡ ᱟᱢᱟ, ᱦᱮᱸ, ᱦᱮᱸ᱾ ᱛᱤᱥ ᱦᱩᱭᱩᱜ ᱠᱟᱱᱟ ᱵᱟᱝ ᱚᱱᱟ ᱠᱚᱠᱚ ᱞᱟᱹᱭ ᱟᱢᱟ ᱠᱚ, ᱛᱟᱨᱯᱚᱨᱮ ᱪᱟᱞᱟᱣ ᱦᱩᱭᱩᱜᱼᱟ᱾ ᱟᱨ ᱚᱸᱰᱮ ᱫᱩᱨᱜᱟᱯᱩᱨ ᱨᱮ ᱤᱧᱟᱹᱜ ᱫᱚ ᱛᱟᱦᱮᱸ ᱠᱟᱱ ᱛᱤᱧᱟᱹ ᱨᱟᱱᱤᱝ, ᱛᱚ ᱚᱸᱰᱮ ᱳᱭ 1200 ᱚᱱᱠᱟ ᱛᱟᱦᱮᱸ ᱠᱟᱱ ᱛᱤᱧᱟᱹ᱾ 1200 ᱢᱤᱴᱟᱨ? ᱦᱮᱸ᱾ ᱟᱪᱪᱷᱟ, ᱢᱟᱱᱮ 1 ᱠᱤᱞᱳᱢᱤᱴᱟᱨ 200 ᱢᱤᱴᱟᱨ? ᱦᱮᱸ, ᱚᱱᱠᱟ ᱜᱮ᱾ ᱟᱪᱪᱷᱟ᱾ ᱦᱮᱸ, ᱛᱚ ᱚᱱᱟᱨᱮ ᱚᱸᱰᱮ ᱯᱷᱟᱥᱴ ᱠᱟᱛᱮ ᱟᱵᱟᱨ ᱚᱸᱰᱮ ᱤᱱᱴᱟᱨᱵᱷᱤᱭᱩ ᱮᱢ ᱦᱩᱭᱩᱜ ᱛᱟᱢᱟ᱾ ᱟᱪᱪᱷᱟ, ᱤᱱᱴᱟᱨᱵᱷᱤᱭᱩ ᱫᱚ ᱢᱟᱱᱮ ᱪᱮᱫ ᱨᱮᱱᱟᱜ ᱠᱚ ᱤᱱᱴᱟᱨᱵᱷᱤᱭᱩ ᱚᱱᱟ ᱨᱮᱱᱟᱜ ᱜᱮ, ᱡᱮᱢᱚᱱ ᱪᱮᱫ ᱞᱮᱠᱟᱢ ᱤᱭᱟᱹ, ᱚᱸᱰᱮ ᱠᱚ ᱠᱩᱞᱤ ᱢᱮᱭᱟ ᱟᱢ ᱡᱮ ᱟᱢ ᱠᱚᱨᱟᱣ ᱟᱢ ᱥᱮ ᱵᱟᱝ, ᱪᱮᱫ ᱞᱮᱠᱟᱢ ᱠᱚᱨᱟᱣᱟ, ᱚᱱᱟ ᱱᱤᱭᱮ ᱪᱮᱫ ᱮᱢ ᱵᱟᱲᱟᱭᱟ ᱵᱟᱢ ᱵᱟᱲᱟᱭᱟ, ᱚᱱᱟ ᱠᱚ ᱱᱤᱭᱮ᱾ ᱟᱪᱪᱷᱟ, ᱟᱪᱪᱷᱟ᱾ ᱚᱱᱟ ᱠᱚ ᱠᱩᱞᱤ ᱢᱮᱭᱟ᱾ ᱦᱮᱸ, ᱦᱮᱸ᱾ ᱚᱱᱟ ᱠᱚ ᱥᱚᱢᱵᱚᱱᱫᱷᱮ ᱠᱤᱪᱷᱩ ᱞᱟᱹᱭ ᱦᱩᱭᱩᱜ ᱛᱟᱢᱟ᱾ ᱟᱪᱪᱷᱟ, ᱚᱸᱰᱮ ᱠᱷᱚᱱ ᱥᱤᱞᱮᱠᱥᱚᱱ ᱦᱩᱭᱱᱟ, ᱤᱥᱠᱮ ᱵᱟᱫ? ᱚᱸᱰᱮ ᱠᱷᱚᱱ ᱥᱤᱞᱮᱠᱥᱚᱱ ᱦᱩᱭ ᱠᱟᱛᱮ ᱡᱮ ᱚᱱᱟ ᱦᱩᱭᱩᱜᱼᱟ, ᱛᱟᱨᱯᱚᱨᱮ ᱟᱢ ᱚᱸᱰᱮ ᱠᱷᱚᱱ ᱠᱚ ᱥᱤᱞᱮᱠᱥᱚᱱ ᱢᱮᱭᱟ᱾ ᱡᱮᱢᱚᱱ ᱢᱤᱫ ᱪᱟᱸᱫᱚ ᱯᱚᱨ ᱡᱩᱫᱤ ᱯᱷᱳᱱ ᱦᱮᱡ ᱟᱢᱟ, ᱟᱪᱪᱷᱟ᱾ ᱚᱱᱮ ᱚᱱᱠᱟ ᱠᱟᱛᱮ ᱯᱷᱳᱱ ᱦᱮᱡ ᱟᱹᱫᱤᱧᱟ ᱤᱧ ᱦᱚᱸ ᱢᱤᱫ ᱪᱟᱸᱫᱚ ᱯᱚᱨ᱾ ᱟᱪᱪᱷᱟ᱾ ᱛᱟᱨᱯᱚᱨᱮ ᱠᱚ ᱢᱮᱛᱟᱫᱤᱧᱟ ᱟᱢᱟᱜ ᱥᱤᱞᱮᱠᱥᱚᱱ᱾ ᱛᱟᱨᱯᱚᱨᱮ ᱚᱸᱰᱮ ᱠᱷᱚᱱ ᱟᱵᱟᱨ ᱴᱮᱥᱴ ᱠᱚ ᱦᱟᱛᱟᱣᱟ ᱠᱤᱪᱷᱩ᱾ ᱟᱪᱪᱷᱟ᱾ ᱡᱮᱢᱚᱱ ᱤᱭᱟᱹ ᱨᱮᱱᱟᱜ, ᱢᱮᱰᱤᱠᱮᱞ ᱨᱮᱭᱟᱜ᱾ ᱟᱪᱪᱷᱟ᱾ ᱟᱢ ᱚᱱᱟ ᱠᱚ ᱴᱮᱥᱴ ᱠᱟᱛᱮ ᱚᱸᱰᱮ ᱤᱭᱟᱹ ᱯᱷᱚᱨᱢ ᱠᱚ ᱥᱚᱵ ᱡᱚᱢᱟ ᱦᱩᱭᱩᱜ ᱛᱟᱢᱟ᱾ ᱚ, ᱟᱫᱚ ᱱᱚᱣᱟ ᱠᱚ ᱠᱟᱹᱢᱤ ᱦᱚᱨᱟ ᱫᱚ ᱯᱷᱨᱤ ᱚᱯᱷ ᱠᱚᱥᱴ ᱥᱚᱨᱠᱟᱨ ᱛᱚᱨᱚᱯ ᱠᱷᱚᱡ ᱥᱮ ᱱᱤᱡᱮ ᱛᱮ ᱯᱚᱭᱥᱟ ᱮᱢ ᱠᱟᱛᱮ ᱡᱚᱛᱚ ᱜᱮ ᱱᱤᱭᱟᱹ ᱫᱚ ᱢᱟᱱᱮ ᱤᱧ ᱫᱚ ᱡᱟᱦᱟᱸᱧ ᱠᱚᱨᱟᱣ ᱠᱟᱫᱟ, ᱚᱱᱟ ᱥᱚᱨᱠᱟᱨ ᱛᱚᱨᱚᱯ ᱠᱷᱚᱱ ᱤᱧ ᱠᱚᱨᱟᱣ ᱠᱟᱫᱟ᱾ ᱟᱨ ᱱᱚᱝᱠᱟ ᱯᱚᱭᱥᱟ ᱛᱮᱢ ᱠᱚᱨᱟᱣ ᱫᱟᱲᱮᱭᱟᱜᱼᱟ᱾ ᱯᱚᱭᱥᱟ ᱛᱮᱢ ᱠᱚᱨᱟᱣ ᱫᱟᱲᱮᱭᱟᱜᱼᱟ᱾ ᱢᱟᱱᱮ ᱥᱚᱨᱠᱟᱨ ᱦᱚᱸ ᱟᱹᱰᱤ ᱟᱸᱴ ᱱᱚᱣᱟ ᱨᱮ ᱜᱚᱲᱚ ᱮᱢᱚᱜ ᱠᱟᱱᱟ᱾ ᱟᱨ ᱡᱮᱢᱚᱱ ᱟᱵᱚ ᱠᱚᱲᱟ ᱠᱩᱲᱤ ᱜᱤᱫᱽᱨᱟᱹ ᱦᱚᱸ ᱱᱚᱣᱟ ᱨᱮᱠᱚ ᱞᱟᱦᱟᱜ ᱛᱟᱵᱚᱱ ᱢᱟ, ᱱᱤᱭᱟᱹ ᱜᱮ ᱢᱮᱱᱟᱹᱧ᱾ ᱫᱩᱨᱜᱟᱯᱩᱨ ᱨᱮ ᱚᱱᱮ ᱡᱮ ᱟᱢᱟᱜ ᱯᱷᱤᱴᱱᱮᱥ ᱴᱮᱥᱴ ᱡᱚᱛᱚ ᱦᱩᱭᱱᱟ, ᱟᱢ ᱥᱤᱞᱮᱠᱥᱚᱱ ᱦᱩᱭᱱᱟ, ᱤᱥᱠᱮ ᱵᱟᱫ ᱫᱚ ᱯᱷᱤᱨ ᱞᱟᱦᱟ ᱫᱚ ᱚᱠᱟᱛᱮ ᱪᱟᱞᱟᱣ ᱦᱩᱭᱩᱜᱼᱟ? ᱚᱱᱟ ᱫᱚ ᱦᱩᱭᱱᱟ ᱡᱮ ᱚᱱᱟ ᱡᱟᱦᱟᱸ ᱤᱧᱟᱹᱜ ᱥᱤᱞᱮᱠᱥᱚᱱ ᱦᱩᱭᱱᱟ, ᱢᱟᱱᱮ ᱥᱤᱞᱮᱠᱥᱚᱱ ᱫᱚ ᱵᱟᱝ, ᱟᱨᱠᱤ ᱚᱸᱰᱮ ᱡᱟᱦᱟᱱᱟᱜ ᱤᱱᱴᱟᱨᱵᱷᱤᱭᱩ ᱠᱚᱧ ᱮᱢ ᱠᱮᱫᱟ, ᱨᱮᱥ ᱦᱩᱭᱮᱱ ᱛᱤᱧᱟᱹ, ᱚᱱᱟ ᱯᱚᱨ ᱤᱧᱟᱹᱜ ᱠᱳᱞᱠᱟᱛᱟ ᱠᱷᱚᱡ ᱢᱤᱫᱴᱮᱡ ᱤᱭᱟᱹ ᱦᱤᱡᱩᱜᱼᱟ, ᱢᱟᱱᱮ ᱪᱮᱫ ᱤᱧ ᱢᱮᱱᱟ, ᱜᱚᱵᱷᱚᱨᱱᱢᱮᱱᱴ ᱞᱮᱴᱟᱨ᱾ ᱞᱮᱴᱟᱨ ᱦᱤᱡᱩᱜᱼᱟ, ᱟᱪᱪᱷᱟ, ᱟᱪᱪᱷᱟ᱾ ᱦᱮᱸ, ᱚᱱᱟ᱾ ᱛᱚ ᱚᱱᱟ ᱟᱵᱟᱨ ᱨᱤᱥᱤᱵᱷ ᱦᱩᱭᱩᱜ ᱛᱤᱧᱟᱹ᱾ ᱟᱪᱪᱷᱟ᱾ ᱚᱱᱟ ᱤᱫᱤ ᱠᱟᱛᱮ ᱚᱱᱟ ᱨᱮᱜᱮ ᱥᱚᱵ ᱠᱤᱪᱷᱩ ᱛᱟᱦᱮᱱᱟ ᱡᱮ ᱤᱧᱟᱹᱜ ᱛᱤᱥ ᱠᱳᱨᱥ ᱢᱮᱱᱟᱜ ᱟᱠᱟᱫ ᱛᱤᱧᱟᱹ, ᱟᱪᱪᱷᱟ᱾ ᱛᱤᱱᱟᱹᱜ ᱫᱤᱱ ᱦᱩᱭᱩᱜᱼᱟ, ᱦᱮᱸ, ᱦᱮᱸ, ᱦᱮᱸ᱾ ᱚᱱᱟ ᱠᱚ᱾ ᱦᱮᱸ, ᱛᱚ ᱟᱵᱟᱨ ᱚᱱᱟ ᱡᱟᱦᱟᱸ ᱤᱭᱟᱹ ᱢᱮᱱᱟᱜ, ᱜᱚᱵᱷᱚᱨᱱᱢᱮᱱᱴ ᱨᱮᱱᱟᱜ ᱡᱟᱦᱟᱸ ᱞᱮᱴᱟᱨ ᱢᱮᱱᱟᱜ ᱛᱤᱧᱟᱹ, ᱦᱮᱸ, ᱦᱮᱸ᱾ ᱚᱱᱟ ᱤᱫᱤ ᱠᱟᱛᱮ ᱡᱮᱫᱤᱱ ᱡᱟᱦᱟᱸ ᱛᱤᱱᱟᱹᱜ ᱰᱮᱴ ᱢᱮᱱᱟᱜ ᱟᱠᱟᱫ ᱛᱤᱧᱟᱹ ᱛᱤᱥ, ᱚᱱᱟᱧ ᱤᱫᱤᱭᱟ ᱟᱵᱟᱨ ᱫᱟᱨᱡᱤᱞᱤᱝ᱾ ᱟᱪᱪᱷᱟ, ᱚ᱾ ᱟᱫᱚ ᱚᱸᱰᱮ ᱢᱤᱫᱴᱮᱱ ᱯᱷᱤᱨ ᱛᱤᱱᱟᱹᱜ ᱫᱤᱱ ᱨᱮᱱᱟᱜ ᱚᱸᱰᱮ ᱠᱳᱨᱥ ᱦᱩᱭᱩᱜᱼᱟ? ᱚᱸᱰᱮ ᱢᱤᱫ ᱪᱟᱸᱫᱳ ᱨᱮᱱᱟᱜ ᱠᱳᱨᱥ ᱛᱟᱦᱮᱸ ᱠᱟᱱ ᱛᱟᱞᱮᱭᱟ᱾ ᱢᱤᱫ ᱪᱟᱸᱫᱳ, ᱚ᱾ ᱦᱮᱸ᱾ ᱚᱸᱰᱮ ᱜᱮ ᱛᱟᱦᱮᱸ, ᱡᱚᱢ ᱧᱩ? ᱦᱮᱸ, ᱚᱸᱰᱮ ᱜᱮ ᱥᱚᱵ᱾ ᱟᱪᱪᱷᱟ, ᱟᱪᱪᱷᱟ᱾ ᱤᱥᱠᱮ ᱵᱟᱫ ᱫᱚ ᱯᱷᱤᱨ ᱚᱸᱰᱮ ᱡᱟᱵ ᱠᱳᱨᱥ ᱠᱚᱢᱯᱞᱤᱴ ᱮᱱᱟ, ᱚᱸᱰᱮ ᱠᱷᱚᱱ ᱡᱟᱹᱨᱩᱲ ᱯᱟᱥᱮ ᱢᱤᱫᱴᱮᱱ ᱥᱟᱨᱴᱤᱯᱷᱤᱠᱮᱴ ᱠᱚ ᱮᱢᱟ ᱯᱮᱭᱟ᱾ ᱦᱮᱸ᱾ ᱦᱮᱸ᱾ ᱟᱫᱚ ᱡᱟᱵ ᱚᱸᱰᱮ ᱠᱷᱚᱱ ᱵᱩᱨᱩ ᱫᱮᱡᱚᱜ ᱠᱚ ᱤᱫᱤ ᱯᱮᱭᱟ, ᱢᱟᱣᱩᱱᱴᱮᱱ ᱨᱮ ᱫᱮᱡᱚᱜ ᱠᱚ ᱤᱫᱤ ᱯᱮᱭᱟ, ᱯᱷᱤᱨ ᱚᱱᱟ ᱞᱟᱹᱜᱤᱫ ᱦᱚᱸ ᱚᱸᱰᱮ ᱥᱤᱞᱮᱠᱥᱚᱱ ᱦᱩᱭᱩᱜᱼᱟ? ᱦᱮᱸ, ᱚᱸᱰᱮ ᱡᱮᱢᱚᱱ ᱱᱚᱜᱼᱚᱭ ᱞᱮ ᱪᱟᱞᱟᱣᱮᱱᱟ, ᱴᱷᱤᱠ ᱜᱮᱭᱟ, ᱡᱮ ᱤᱧᱟᱹᱜ ᱫᱚ 2 ᱛᱟᱹᱨᱤᱠᱷ ᱛᱟᱦᱮᱸ ᱠᱟᱱ ᱛᱤᱧᱟᱹ ᱨᱤᱯᱳᱨᱴᱤᱝ᱾ ᱟᱪᱪᱷᱟ᱾ ᱦᱮᱸ, ᱛᱚ ᱚᱸᱰᱮᱧ ᱪᱟᱞᱟᱣᱮᱱᱟ 2 ᱛᱟᱹᱨᱤᱠᱷ, ᱛᱟᱨᱯᱚᱨᱮ ᱚᱱᱠᱟ ᱢᱤᱫ ᱫᱤᱱ ᱚᱸᱰᱮ ᱫᱚᱦᱚ ᱠᱟᱛᱮ ᱯᱷᱤᱨ ᱟᱵᱟᱨ ᱚᱸᱰᱮ ᱤᱭᱟᱹ ᱨᱮᱭᱟ ᱠᱚ, ᱢᱟᱱᱮ ᱯᱷᱤᱴᱱᱮᱥ ᱴᱮᱥᱴ ᱠᱚ ᱧᱮᱞ ᱛᱟᱞᱮᱭᱟ᱾ ᱚ, ᱟᱪᱪᱷᱟ, ᱟᱪᱪᱷᱟ᱾ ᱚᱸᱰᱮ᱾ ᱛᱚ ᱚᱸᱰᱮ ᱢᱤᱫ ᱫᱤᱱ ᱯᱮᱱᱰᱟᱢ ᱴᱨᱮᱠ ᱦᱩᱭᱮᱱ ᱛᱟᱞᱮᱭᱟ᱾ ᱟᱪᱪᱷᱟ᱾ ᱚᱸᱰᱮ᱾ ᱦᱮᱸ, ᱦᱮᱸ᱾ ᱛᱚ ᱚᱸᱰᱮ ᱟᱵᱟᱨ 3 ᱜᱷᱚᱱᱴᱟ ᱨᱮᱱᱟᱜ ᱥᱚᱢᱚᱭ ᱠᱚ ᱮᱢᱟ ᱞᱮ ᱛᱟᱦᱮᱱᱟ᱾ ᱛᱚ ᱚᱱᱟ ᱢᱚᱫᱽᱫᱷᱮ ᱨᱮ ᱟᱢ ᱵᱚᱞᱚ ᱦᱩᱭᱩᱜ ᱛᱟᱢᱟ᱾ ᱚ, ᱟᱪᱪᱷᱟ, ᱟᱪᱪᱷᱟ᱾ ᱟᱨ ᱣᱮᱴ ᱛᱟᱦᱮᱸ ᱠᱟᱱ ᱛᱟᱞᱮᱭᱟ, ᱟᱞᱮ ᱮᱢ ᱞᱮᱫ ᱞᱮᱭᱟ ᱠᱚ 15 ᱠᱮᱡᱤ᱾ ᱚ᱾ ᱵᱮᱠ ᱢᱟᱱᱮ ᱡᱟᱦᱟᱸ ᱦᱩᱠ ᱥᱮᱴ ᱨᱮᱱᱟᱜ᱾ ᱚ, ᱟᱪᱪᱷᱟ, ᱟᱪᱪᱷᱟ, ᱟᱪᱪᱷᱟ᱾ ᱚᱱᱟᱨᱮ 15 ᱠᱮᱡᱤ ᱛᱟᱦᱮᱸ ᱠᱟᱱ ᱛᱟᱞᱮᱭᱟ᱾ ᱦᱮᱸ, ᱦᱮᱸ᱾ ᱚᱱᱟ ᱠᱚᱛᱮ ᱢᱟᱱᱮ 3 ᱜᱷᱚᱱᱴᱟ ᱢᱚᱫᱽᱫᱷᱮ ᱨᱮ ᱵᱚᱞᱚᱜ ᱛᱟᱢᱟ᱾ ᱚ᱾ ᱟᱨ ᱡᱩᱫᱤ ᱡᱟᱦᱟᱸᱭ ᱚᱱᱟ 3 ᱜᱷᱚᱱᱴᱟ ᱨᱮ ᱢᱮᱱᱟᱜ, ᱩᱱᱤ ᱜᱮ ᱥᱤᱞᱮᱠᱴ ᱧᱟᱢᱟ᱾ ᱦᱮᱸ, ᱦᱮᱸ, ᱟᱨ ᱡᱩᱫᱤ ᱚᱱᱟ ᱥᱤᱞᱮᱠᱥᱚᱱ ᱚᱱᱟ 3 ᱜᱷᱚᱱᱴᱟ ᱨᱮ ᱵᱟᱭ ᱵᱚᱞᱚ ᱫᱟᱲᱮᱭᱟᱜᱼᱟ, ᱛᱟᱦᱚᱞᱮ ᱩᱱᱤ ᱫᱚ ᱟᱫᱚ ᱚᱸᱰᱮ ᱠᱷᱚᱡ ᱜᱮ ᱟᱣᱩᱴ᱾ ᱟᱣᱩᱴ᱾ ᱱᱚᱜᱼᱚᱭ ᱡᱮ ᱚᱱᱟ ᱵᱩᱨᱩ ᱫᱮᱡᱚᱜ ᱪᱟᱞᱟᱜ ᱦᱩᱭᱩᱜᱼᱟ, ᱩᱱ ᱥᱚᱢᱚᱭ ᱢᱤᱫᱴᱮᱱ ᱵᱩᱨᱩ ᱫᱮᱡᱚᱜ ᱯᱚᱨᱵᱚᱛᱟᱨᱳᱦᱤ ᱡᱟᱦᱟᱸᱭ ᱠᱚ ᱢᱮᱛᱟ ᱠᱚᱣᱟ, ᱢᱟᱣᱩᱱᱴᱮᱱᱟᱨ, ᱩᱱᱤ ᱪᱮᱫ ᱪᱮᱫ ᱥᱟᱯᱟᱵ ᱫᱚᱨᱠᱟᱨᱟᱭᱟ? ᱚᱸᱰᱮ ᱟᱢ ᱫᱚ ᱪᱟᱞᱟᱜ ᱠᱚᱨᱛᱮ ᱜᱮᱞᱮ ᱫᱚ ᱟᱢᱟᱜ, ᱚᱸᱰᱮ ᱪᱟᱞᱟᱜ ᱠᱚᱨᱛᱮ ᱫᱚ ᱟᱢ ᱫᱚ ᱟᱢᱟᱜ ᱡᱩᱛᱟᱹ ᱠᱚᱫᱚ ᱞᱟᱜᱟᱜ ᱛᱟᱢᱟ, ᱡᱩᱛᱟᱹ ᱠᱚ ᱞᱟᱹᱠᱛᱤ ᱜᱮᱛᱟᱢᱟ᱾ ᱟᱪᱪᱷᱟ᱾ ᱟᱨ ᱟᱢᱟᱜ ᱡᱟᱦᱟᱸ ᱛᱤᱱᱟᱹᱜ ᱜᱚᱨᱚᱢ ᱡᱟᱢᱟ ᱢᱮᱱᱟᱜ ᱛᱟᱢᱟ, ᱚᱱᱟ ᱠᱚ ᱤᱫᱤ ᱦᱩᱭᱩᱜ ᱛᱟᱢᱟ᱾ ᱚ, ᱟᱫᱚ ᱚᱱᱟ ᱫᱚ ᱥᱚᱨᱠᱟᱨᱮ ᱮᱢᱟ ᱥᱮ ᱱᱤᱡᱮᱛᱮ ᱚᱱᱟ ᱠᱚᱫᱚ ᱦᱟᱛᱟᱣ ᱦᱩᱭᱩᱜᱼᱟ? ᱦᱮᱸ, ᱢᱟᱱᱮ ᱱᱤᱡᱮᱛᱮ ᱟᱢᱟᱜ ᱥᱟᱢᱟᱱ ᱡᱟᱦᱟᱸ ᱛᱤᱱᱟᱹᱜ ᱢᱮᱱᱟᱜ ᱛᱟᱢᱟ, ᱚᱱᱟ ᱫᱚ ᱤᱫᱤ ᱦᱩᱭᱩᱜ ᱛᱟᱢᱟ᱾ ᱤᱫᱤ ᱦᱩᱭᱩᱜ ᱛᱟᱢᱟ, ᱟᱨ ᱟᱪᱪᱷᱟ, ᱟᱪᱪᱷᱟ᱾ ᱥᱚᱨᱠᱟᱨ ᱚᱸᱰᱮ ᱠᱷᱚᱡ ᱚᱱᱮ, ᱢᱟᱱᱮ ᱟᱢ ᱡᱚᱠᱷᱚᱱ ᱜᱞᱮᱥᱤᱭᱟᱨ ᱮᱢ ᱪᱟᱞᱟᱜᱼᱟ, ᱦᱮᱸ, ᱦᱮᱸ, ᱦᱮᱸ᱾ ᱚᱸᱰᱮ ᱞᱟᱹᱜᱤᱫ ᱫᱚ ᱟᱡ ᱮᱢᱚᱜᱼᱟ᱾ ᱮᱢᱚᱜᱼᱟᱭ ᱩᱱ ᱥᱚᱢᱚᱭ᱾ ᱚ, ᱚᱱᱮ ᱡᱮ ᱵᱤᱴᱤ ᱨᱮᱱᱚᱠ ᱵᱩᱨᱩ ᱥᱤᱠᱤᱢ ᱨᱮᱢ ᱫᱮᱡ ᱮᱱᱟ, ᱟᱫᱚ ᱚᱸᱰᱮ ᱛᱤᱱᱟᱹᱜ ᱜᱨᱩᱯ ᱠᱚ ᱠᱩᱞ ᱠᱮᱫ ᱯᱮᱭᱟ? ᱚᱸᱰᱮ ᱫᱚ ᱢᱟᱱᱮ ᱟᱞᱮ ᱞᱮ ᱪᱟᱞᱟᱣ ᱞᱮᱱᱟ, ᱛᱚ ᱚᱸᱰᱮ ᱫᱚ ᱟᱞᱮ ᱢᱟᱱᱮ ᱛᱟᱦᱮᱸ ᱠᱟᱱ ᱜᱮᱭᱟ ᱞᱮ ᱚᱱᱠᱟ 50 ᱡᱚᱱ᱾ ᱟᱪᱪᱷᱟ᱾ ᱛᱚ 50 ᱡᱚᱱ ᱨᱮ ᱟᱨᱚ ᱩᱱᱠᱩ ᱪᱟᱨ ᱡᱚᱱ ᱦᱚᱲ ᱠᱚ ᱰᱟᱣᱩᱱ ᱮᱱᱟ ᱠᱚ ᱚᱸᱰᱮ ᱠᱷᱚᱡ ᱜᱮ᱾ ᱚ᱾ ᱢᱟᱱᱮ ᱵᱟᱝ ᱠᱚ ᱟᱫᱚ ᱛᱤᱱᱟᱹᱜ ᱫᱤᱱ ᱞᱟᱜᱟᱣ ᱮᱱᱟ ᱫᱮᱡᱚᱜ ᱨᱮ ᱟᱨ ᱯᱷᱮᱰᱚᱜ ᱨᱮ? ᱟᱞᱮ ᱫᱮᱡᱚᱜ ᱨᱮ ᱞᱟᱜᱟᱣ ᱟᱞᱮ 3 ᱫᱤᱱ᱾ ᱟᱪᱪᱷᱟ, ᱟᱨ ᱯᱷᱮᱰᱚᱜ ᱨᱮ? ᱯᱷᱮᱰᱚᱜ ᱨᱮ 3 ᱫᱤᱱ᱾ 3 ᱫᱤᱱ᱾ ᱚ, ᱟᱫᱚ ᱚᱸᱰᱮ ᱜᱮ ᱯᱷᱤᱨ ᱛᱟᱦᱮᱸ, ᱡᱟᱹᱯᱤᱫ, ᱡᱚᱛᱚ ᱠᱤᱪᱷᱩ᱾ ᱦᱮᱸ᱾ ᱟᱨ ᱚᱸᱰᱮ ᱫᱮᱡᱚᱜ ᱥᱚᱢᱚᱭ ᱪᱮᱫ ᱪᱮᱫ ᱢᱩᱥᱠᱤᱞ ᱦᱮᱡ ᱟᱢ ᱢᱮ ᱛᱟᱦᱮᱱᱟ? ᱚᱸᱰᱮ ᱢᱩᱥᱠᱤᱞ ᱫᱚ ᱮᱢᱱᱤ ᱛᱮᱜᱮ ᱫᱮᱡ ᱜᱮ ᱢᱩᱥᱠᱤᱞ ᱜᱮᱭᱟ, ᱡᱮᱦᱮᱛᱩ ᱟᱢ ᱩᱱᱟᱹᱜ ᱜᱟᱱ ᱤᱭᱟᱹ ᱛᱟᱦᱮᱱ ᱛᱟᱢᱟ, ᱵᱮᱜᱽ ᱨᱮ ᱩᱱᱟᱹᱜ ᱳᱡᱚᱱ ᱛᱟᱦᱮᱱ ᱛᱟᱢᱟ, ᱟᱢᱟᱜ ᱥᱟᱢᱟᱱ ᱟᱢ ᱜᱮ ᱤᱫᱤ ᱦᱩᱭᱩᱜ ᱛᱟᱢᱟ᱾ ᱦᱮᱸ, ᱦᱮᱸ, ᱟᱢᱟᱜ ᱦᱚᱨᱚᱜ ᱞᱩᱜᱽᱲᱤᱡ ᱠᱚ ᱡᱟᱜᱮ, ᱟᱪᱪᱷᱟ᱾ ᱚᱱᱟ ᱠᱚᱜᱮ᱾ ᱟᱨ ᱫᱮᱡᱚᱜ ᱛᱮᱫᱚ ᱛᱷᱚᱲᱟ ᱠᱚᱥᱴᱚ ᱜᱮᱭᱟ, ᱡᱮᱦᱮᱛᱩ ᱯᱟᱦᱟᱲ ᱠᱟᱱᱟ᱾ ᱦᱮᱸ, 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 ᱦᱮᱸ᱾ ᱚᱱᱟ ᱜᱮ ᱫᱚᱢᱮ ᱠᱚᱥᱴᱚ ᱜᱮ ᱦᱩᱭᱩᱜ ᱠᱟᱱᱟ᱾ ᱟᱪᱪᱷᱟ, ᱚᱸᱰᱮ ᱡᱟᱦᱟᱸ ᱫᱮᱡᱚᱜ ᱨᱮ ᱥᱮ ᱯᱷᱮᱰᱚᱜ ᱨᱮ ᱡᱤᱵᱚᱱ ᱨᱮᱱᱟᱜ ᱡᱟᱦᱟᱱᱟᱜ ᱵᱚᱛᱚᱨ ᱢᱮᱱᱟᱜᱼᱟ? ᱦᱮᱸ, ᱡᱤᱵᱚᱱ ᱨᱮᱱᱟᱜ ᱵᱚᱛᱚᱨ ᱫᱚ ᱢᱮᱱᱟᱜ ᱜᱮᱭᱟ᱾ ᱟᱪᱪᱷᱟ᱾ ᱚᱱᱟ ᱦᱚᱛᱮᱡ ᱛᱮ ᱟᱢ ᱫᱚ ᱱᱤᱡᱮᱠᱮ ᱫᱚᱢᱮ ᱤᱭᱟᱹ ᱛᱟᱦᱮᱸ ᱦᱩᱭᱩᱜ ᱛᱟᱢᱟ ᱚᱸᱰᱮ ᱫᱚ᱾ ᱵᱚᱛᱚᱨ ᱫᱚ ᱪᱮᱫ ᱞᱮᱠᱟ? ᱵᱚᱛᱚᱨ ᱫᱚ ᱦᱩᱭᱩᱜ ᱠᱟᱱᱟ, ᱟᱢ ᱡᱩᱫᱤ ᱠᱤᱪᱷᱩ ᱢᱤᱥᱴᱮᱠ ᱠᱷᱟᱡ ᱜᱮᱢ ᱧᱩᱨᱩᱜᱼᱟ, ᱛᱟᱲᱟᱢ ᱛᱟᱲᱟᱢ ᱛᱮ ᱛᱷᱚᱲᱟ ᱦᱚᱨ ᱠᱚ ᱰᱟᱦᱟᱨ ᱠᱚ ᱠᱩᱪᱤᱨ ᱠᱩᱪᱤᱨ ᱜᱮ ᱛᱟᱦᱮᱱᱟ᱾ ᱟᱪᱪᱷᱟ, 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 ᱟᱪᱪᱷᱟ᱾ ᱛᱚ ᱚᱱᱟ ᱜᱮ ᱴᱷᱤᱠ ᱛᱮ ᱛᱟᱲᱟᱢ ᱦᱩᱭᱩᱜ ᱛᱟᱢᱟ᱾ ᱚ, ᱟᱫᱚ ᱪᱚᱞᱚ, ᱟᱹᱰᱤ ᱥᱟᱨᱦᱟᱣ ᱵᱤᱴᱤ᱾ ᱟᱨ ᱵᱟᱝᱢᱟ ᱤᱧ ᱟᱸᱡᱚᱢ ᱠᱮᱫᱟ ᱟᱢ ᱚᱱᱟ ᱨᱮᱱᱩᱠᱟ ᱵᱩᱨᱩ ᱫᱮᱡ ᱯᱷᱮᱰ ᱠᱟᱛᱮ ᱟᱢ ᱥᱤᱞᱵᱷᱟᱨ ᱢᱮᱰᱟᱞ ᱦᱚᱸᱢ ᱧᱟᱢ ᱠᱟᱫ ᱛᱟᱵᱚᱱᱟ᱾ ᱦᱮᱸ, ᱚᱱᱟ ᱫᱚ ᱚᱱᱟ ᱤᱭᱟᱹ ᱨᱮᱱᱟᱜ ᱜᱮ ᱢᱤᱫᱴᱮᱡ ᱯᱟᱨᱴ ᱢᱮᱱᱟᱜ ᱠᱟᱫᱟ ᱟᱨᱠᱤ᱾ ᱢᱟᱱᱮ ᱚᱱᱟ ᱤᱭᱟᱹ ᱨᱮᱱᱟᱜ, ᱴᱨᱮᱱᱤᱝ ᱨᱮᱱᱟᱜ ᱜᱮ, ᱣᱚᱞ ᱠᱞᱟᱭᱢᱤᱝ ᱡᱟᱦᱟᱸ ᱠᱚ ᱢᱮᱛᱟᱜ ᱠᱟᱱᱟ᱾ ᱛᱚ ᱤᱧ ᱚᱱᱟ ᱣᱚᱞ ᱠᱞᱟᱭᱢᱤᱝ ᱨᱮᱜᱮ ᱤᱧ ᱥᱮᱠᱮᱱᱰ ᱯᱚᱡᱤᱥᱚᱱ ᱦᱮᱡ ᱠᱟᱱ ᱛᱟᱦᱮᱱᱟ, ᱥᱤᱞᱵᱷᱟᱨ ᱢᱮᱰᱟᱞ᱾ ᱟᱨ ᱛᱤᱱᱟᱹᱜ ᱜᱚᱨᱵᱚᱢ ᱟᱹᱭᱠᱟᱹᱣ ᱫᱟ ᱚᱸᱰᱮ ᱫᱮᱡ ᱟᱨ ᱯᱷᱮᱰ ᱠᱟᱛᱮ? ᱤᱧ ᱫᱚ ᱫᱚᱢᱮ ᱢᱚᱡᱽ ᱤᱧ ᱵᱩᱡᱽ ᱫᱟ᱾ ᱟᱪᱪᱷᱟ᱾ ᱫᱚᱢᱮ ᱜᱚᱨᱵᱚ ᱤᱧ ᱵᱩᱡᱽ ᱫᱟ᱾ ᱟᱨ ᱤᱧ ᱪᱮᱥᱴᱟᱭᱟ ᱠᱤ ᱟᱨᱚ ᱞᱟᱦᱟ ᱥᱮᱫ ᱤᱧ ᱪᱟᱞᱟᱜ ᱢᱟ᱾ ᱟᱪᱪᱷᱟ᱾ ᱤᱧᱟᱹᱜ ᱥᱚᱯᱱᱚ ᱫᱚ ᱠᱟᱱ ᱛᱤᱧᱟᱹ ᱤᱭᱟᱹ ᱨᱮ ᱨᱟᱠᱟᱵ ᱞᱟᱹᱜᱤᱫ ᱛᱮ, ᱢᱟᱣᱩᱱᱴᱮᱱ᱾ ᱢᱟᱱᱮ ᱮᱵᱷᱟᱨᱮᱥᱴ ᱨᱟᱠᱟᱵ ᱞᱟᱹᱜᱤᱫ᱾ ᱮᱵᱷᱟᱨᱮᱥᱴ ᱨᱟᱠᱟᱵ ᱞᱟᱹᱜᱤᱫ᱾ ᱦᱮᱸ, ᱢᱟᱱᱮ ᱵᱷᱟᱨᱚᱛ ᱨᱮᱱᱟᱜ ᱩᱪᱟ ᱠᱚ ᱩᱪᱟ ᱪᱚᱴᱤ ᱨᱮ, ᱟᱨ ᱟᱵᱚ ᱵᱷᱟᱨᱚᱛ ᱫᱤᱥᱚᱢ ᱨᱮᱱᱟᱜ ᱡᱷᱟᱱᱰᱟ ᱡᱮᱢᱚᱱ ᱚᱸᱰᱮᱢ ᱵᱤᱫ, ᱱᱚᱝᱠᱟ ᱢᱤᱫᱴᱮᱱ ᱤᱪᱪᱷᱟᱹ ᱢᱮᱱᱟᱜ ᱛᱟᱢᱟ᱾ ᱟᱪᱪᱷᱟ, ᱟᱹᱰᱤ ᱱᱟᱯᱟᱭ ᱵᱤᱴᱤ᱾ ᱟᱨᱤᱧ ᱢᱮᱱᱫᱟ, ᱟᱵᱚ ᱟᱨᱦᱚᱸ ᱡᱩᱫᱤ ᱵᱚᱭᱦᱟ ᱢᱤᱥᱤ ᱠᱚ ᱡᱟᱦᱟᱸᱭ ᱡᱩᱫᱤ ᱪᱟᱞᱟᱜ ᱥᱟᱱᱟᱭᱮᱫ ᱠᱚᱣᱟ, ᱛᱚ ᱩᱱᱠᱩ ᱠᱚ ᱞᱟᱹᱜᱤᱫ ᱟᱢ ᱪᱮᱫ ᱠᱟᱛᱷᱟᱢ ᱮᱢᱟ ᱠᱚᱣᱟ ᱡᱮ ᱵᱚᱞᱮ, ᱦᱮᱸ, ᱢᱟ ᱵᱚᱞᱮ ᱛᱟᱲᱟᱢ ᱯᱮ ᱥᱮ ᱱᱚᱣᱟ ᱰᱟᱦᱟᱨ ᱵᱚᱱ ᱞᱟᱦᱟᱭ ᱢᱟ, ᱛᱟᱠᱤ ᱟᱯᱮ ᱦᱚᱸ ᱜᱚᱲᱚ ᱥᱚᱦᱚᱫ ᱨᱮ ᱟᱞᱮ ᱢᱮᱱᱟᱜ ᱞᱮᱭᱟ? ᱦᱮᱸ, ᱩᱱᱠᱩ ᱞᱟᱹᱜᱤᱫ ᱫᱚ ᱤᱧ ᱢᱮᱱ ᱥᱟᱱᱟᱧ ᱠᱟᱱᱟ ᱡᱮ ᱤᱧ ᱡᱮ ᱱᱚᱜᱼᱚᱭ ᱱᱤᱛᱚᱜ ᱱᱤᱭᱟᱹᱧ ᱠᱚᱨᱟᱣᱮᱫᱟ, ᱡᱮ ᱟᱵᱚ ᱥᱚᱢᱟᱡᱽ ᱨᱮᱱ ᱦᱚᱲ, ᱟᱵᱚ ᱟᱹᱫᱤᱵᱟᱹᱥᱤ ᱨᱮᱱ ᱦᱚᱲ ᱫᱚᱢᱮ ᱛᱟᱭᱚᱢ ᱨᱮ ᱢᱮᱱᱟᱜ ᱟᱠᱟᱫ ᱵᱚᱱᱟ᱾ ᱟᱪᱪᱷᱟ᱾ ᱛᱚ ᱤᱧ ᱪᱟᱹᱭᱟᱹᱧ ᱠᱤ ᱟᱵᱚᱨᱮᱱ ᱦᱚᱸ, ᱢᱟᱱᱮ, ᱡᱟᱦᱟᱸ ᱛᱤᱱᱟᱹᱜ ᱢᱮᱱᱟᱜ ᱠᱚ ᱛᱟᱵᱚᱱᱟ ᱠᱚᱲᱟ ᱠᱩᱲᱤ, ᱡᱮ ᱡᱮᱢᱚᱱ ᱩᱱᱠᱩ ᱦᱚᱸᱠᱚ ᱪᱟᱞᱟᱜ ᱢᱟ, ᱠᱚᱨᱟᱭᱟᱵᱚᱱ, ᱟᱵᱚ ᱦᱚᱸᱵᱚᱱ ᱧᱮᱞᱟ, ᱥᱚᱵ ᱛᱚ ᱠᱚ ᱞᱟᱦᱟᱜ ᱠᱟᱱᱟ, ᱟᱵᱚ ᱜᱮ ᱛᱟᱭᱚᱢ ᱨᱮ ᱢᱮᱱᱟᱜ ᱟᱠᱟᱫ ᱵᱚᱱᱟ, ᱛᱚ ᱟᱵᱚ ᱜᱮ ᱪᱮᱫᱟᱜ ᱵᱚᱱ ᱛᱟᱭᱚᱢᱚᱜᱼᱟ? ᱟᱵᱚ ᱦᱚᱸᱵᱚᱱ ᱞᱟᱦᱟ ᱪᱟᱞᱟᱜᱼᱟ᱾ ᱥᱟᱹᱨᱤ ᱠᱟᱛᱷᱟ, ᱱᱚᱣᱟ ᱵᱤᱴᱤ ᱡᱮ ᱛᱮᱦᱮᱧ ᱞᱚᱠᱠᱷᱤ ᱢᱟᱨᱟᱱᱰᱤ ᱟᱵᱚ ᱥᱟᱢᱟᱝ ᱨᱮ ᱱᱚᱣᱟ ᱠᱟᱛᱷᱟᱭ ᱞᱟᱹᱭ ᱥᱚᱫᱚᱨ ᱠᱮᱫᱟ, ᱪᱮᱫᱟᱜ ᱛᱟᱭᱚᱢ ᱨᱮ? ᱵᱩᱨᱩ ᱢᱩᱸᱰᱩ ᱟᱵᱚ ᱴᱷᱮᱡ ᱜᱮ, ᱟᱵᱚ ᱟᱹᱰᱤ ᱢᱮᱦᱱᱚᱛᱤ ᱦᱚᱲ ᱠᱟᱱᱟ ᱵᱚᱱ, ᱟᱨ ᱟᱹᱰᱤ ᱟᱨᱟᱢ ᱛᱮ ᱱᱚᱣᱟ ᱠᱚ ᱠᱟᱹᱢᱤ ᱵᱚᱱ ᱠᱟᱹᱢᱤ ᱫᱟᱲᱮᱭᱟᱜᱼᱟ᱾ ᱜᱚ ᱵᱟᱵᱟ ᱴᱷᱮᱱ ᱦᱚᱸ ᱱᱮᱦᱚᱨᱤᱧ ᱮᱢᱟ, ᱵᱚᱞᱮ ᱜᱤᱫᱽᱨᱟᱹ ᱟᱲᱟᱜ ᱠᱚᱛᱟ ᱵᱚᱱ ᱯᱮ, ᱱᱚᱝᱠᱟ ᱱᱚᱝᱠᱟ ᱠᱚ ᱟᱠᱚᱣᱟᱜ ᱡᱟᱦᱟᱸ ᱜᱮ ᱠᱩᱠᱢᱩ ᱢᱮᱱᱟᱜ ᱛᱟᱠᱚ ᱡᱤᱵᱚᱱ ᱰᱟᱦᱟᱨ ᱨᱮ, ᱚᱱᱟ ᱠᱚ ᱯᱩᱨᱟᱹᱣ ᱫᱟᱲᱮ, ᱟᱨ ᱟᱵᱚᱣᱟᱜ ᱜᱚᱲᱚ ᱛᱮᱜᱮ ᱩᱱᱠᱩ ᱜᱤᱫᱽᱨᱟᱹ ᱠᱚ ᱞᱟᱦᱟ ᱫᱟᱲᱮᱭᱟᱜᱼᱟ᱾ ᱵᱤᱴᱤ, ᱱᱤᱛᱚᱜ ᱫᱚ ᱟᱵᱚ ᱠᱚ ᱛᱟᱞᱟᱨᱮ ᱞᱚᱠᱠᱷᱤ ᱢᱟᱨᱟᱱᱰᱤ ᱢᱟᱹᱭ ᱨᱮᱱ ᱡᱟᱦᱟᱸᱭ ᱢᱟᱪᱮᱫ ᱦᱤᱥᱟᱹᱵ ᱛᱮᱵᱚᱱ ᱞᱟᱹᱭ ᱫᱟᱲᱮᱭᱟᱜᱼᱟ ᱥᱮ ᱴᱨᱮᱱᱟᱨ, ᱩᱱᱤ ᱚᱵᱷᱤᱡᱤᱛ ᱵᱟᱹᱵᱩ ᱵᱚᱱ ᱧᱟᱢ ᱟᱠᱟᱫᱮᱭᱟ᱾ ᱛᱚ ᱚᱵᱷᱤᱡᱤᱛ ᱵᱟᱹᱵᱩ ᱴᱷᱮᱡ ᱠᱷᱚᱱᱟᱜ ᱠᱤᱪᱷᱩ ᱵᱟᱲᱟᱭ ᱛᱮᱱᱟᱜ ᱠᱟᱛᱷᱟ ᱠᱚᱵᱚᱱ ᱵᱟᱲᱟᱭᱟᱵᱚᱱ ᱡᱮ ᱱᱚᱣᱟ ᱠᱳᱨᱥ ᱥᱮ ᱱᱚᱣᱟ ᱨᱮᱱᱟᱜ ᱡᱟᱦᱟᱸ ᱢᱟᱣᱩᱱᱴᱮᱱᱟᱨ ᱡᱤᱱᱤᱥ ᱫᱚ ᱪᱮᱫ ᱠᱟᱱᱟ, ᱚᱱᱟ ᱠᱚ ᱟᱭᱟᱜ ᱢᱚᱪᱟ ᱛᱮᱜᱮ ᱠᱷᱟᱴᱚ ᱢᱟᱪᱷᱟ ᱛᱮᱵᱚᱱ ᱵᱟᱲᱟᱭᱟᱵᱚᱱ᱾ ᱚᱵᱷᱤᱡᱤᱛ ᱵᱟᱹᱵᱩ, ᱱᱚᱢᱚᱥᱠᱟᱨ᱾ নমস্কার। আমরা হড়ে বলি যেটা, জোহার আরেকবার। জোহার। তো আপনি লক্ষ্মী মারান্ডি ওনাকে ট্রেন করেছেন, ট্রেন করে আজকে যে এই এতটা উচ্চতায় উঠে, 16,500 ফিট উপরে উঠে এসেছে, তো আপনার নিজের ফিলিংটা কীরকম মনে হচ্ছে আদিবাসী মেয়ে হয়ে? নিজেকে খুব গর্ব ফিল করছি যে আমি লক্ষ্মী মারান্ডির মতো একজন মেয়ের ইনস্ট্রাক্টর। আমি তাকে এই বেসিক ট্রেনিংটা দিতে পেরে খুব নিজেকে গর্ব ফিল করছি। আচ্ছা। কারণ আমার লাইফে আমি প্রচুর স্টুডেন্টকে রেডি করেছি বা তৈরি করেছি, কিন্তু একজন আদিবাসী সম্প্রদায় থেকে যখনই কেউ আগে যায়, তখন একটু মানে মনের মধ্যে আনন্দটা অন্য কিছু, অন্য রকমের হয়। তারপর এই রকম একটা মাউন্টেন গেমে, যেখানে লক্ষ্মী মারান্ডি 16,500 ফিট উপরে ক্লাইম্বিং করে এসছে, সেখানে অবভিয়াসলি সবার একটু ভালো লাগবেই। তো আপনি কিভাবে ওকে ট্রেনিং করেছিলেন? না, আপনার প্রথম থেকে ওই 16,500 ফিট ওঠা পর্যন্ত একটা এক্সপিরিয়েন্স আছে যে এইভাবে ট্রেনিং করতে হবে, তারপরে হয়তো কিছু একটা, যেরকম আমরা ওর মুখ থেকে শুনতে পেয়েছি কি ফর্ম অ্যাপ্লাইয়ের ব্যাপার থাকে, ফর্ম অ্যাপ্লাই করার পরে আবার বিভিন্ন রকমের প্রসেস থাকে, তার মাঝেও তো কিছু আবার প্রিপারেশন থাকে, নিশ্চয়ই গাইডের প্রয়োজন হয়েছে, সেগুলো কীরকমভাবে করেছেন আপনি? প্রথমত আমি লক্ষ্মী মারান্ডিকে একটা কোর্সের মধ্যে দেখি, রক ক্লাইম্বিং কোর্সে, যেখানে আমি দেখি যে লক্ষ্মী মারান্ডি খুব হার্ড ওয়ার্কার, মানে খুব হার্ড ওয়ার্ক করে ও, মানে খুব এইসবের দিক থেকে দ্রুতশালী, সব কিছু করতে পারে। তো আমি লক্ষ্মী মারান্ডিকে দেখেই বুঝতে পারি যে ও একটু আগে যেতে পারবে যদি তাকে গাইড করা হয়। যেহেতু মানে এই সব লাইনে কেউ তাদেরকে গাইড করে না। আমি সেখানে দেখি ওদেরকে, তো তাদেরকে নিয়ে, এই যে আদিবাসী কিছু ছেলে মেয়েকে নিয়ে আমি একটা টিম তৈরি করি, তাদের মধ্যে যাদেরকে আমি রক ক্লাইম্বিং ট্রেনিং করাই এবং প্রচুর প্র্যাকটিসে নিয়ে যাই তাদেরকে। তো ওখানে প্র্যাকটিস করাতে করাতে আমি তাদেরকে বলি যে তোমরা এই লাইনটাতে খুব ভালো রকমভাবে এগিয়ে যাচ্ছ, তোমরা একটা মাউন্টেনিং ফর্ম বেরোয় মাউন্টেনিংয়ের জন্য, যেটা পশ্চিমবঙ্গ সরকার অনলি ফর পশ্চিমবঙ্গবাসীদের জন্যই এটা স্কলারশিপের একটা ফর্ম বের হয়, যেটা আমাদের ওয়াইএসডি থেকে বের হয়, ইউথ স্পোর্টস ডিভিশন থেকে বের হয়। আচ্ছা। তো ওখানে ফর্মটা আমি লক্ষ্মী মারান্ডিকে অ্যাপ্লাই করাই এবং লক্ষ্মী মারান্ডির কল আসে ওখান থেকে রানিংয়ের জন্য। তো লক্ষ্মী মারান্ডি 2018 থেকে ট্রাই করছে ওখানে। 2 বছর না হওয়ার পরে 2022-এ লক্ষ্মী মারান্ডির কল আসে এবং লক্ষ্মী মারান্ডি কোর্সের জন্য সিলেকশন হয়। সিলেকশনে ওখানে গিয়ে লক্ষ্মী মারান্ডি কোর্স করে আসে এবং একটা মাউন্টেনিংয়েরই একটা পার্ট হয় আর্টিফিশিয়াল ওয়াল ক্লাইম্বিং, সেখানে লক্ষ্মী মারান্ডি সিলভার মেডেল নিয়ে আসে। তো সেখানে খুব গর্ব ফিল করছি নিজেকে এবং খুব ভালো লাগছে। আচ্ছা, বলার একটা কথা আছে, ওই যে মাউন্ট ক্লাইম্বিং যেটাকে বলছে, কিংবা ওই রক ক্লাইম্বিং, কী সব ব্যাপার স্যাপার আছে, এই টোটাল ব্যাপারটা অভিজিৎ বাবুর কাছে থেকে আমরা জানছি। বলার এইটা আছে কি, ওখানে শুধু আমাদের পশ্চিমবাংলার লোক থাকে না, ওয়ার্ল্ডের সমস্ত জায়গার লোক থাকে। তার মধ্যে একটা সিলভার মেডেল পাওয়া খুব গর্বের বিষয় আছে। আজকে অভিজিৎ বাবু সেটাই বলে বোঝাতে চাইলেন, আর একটু ভালো লাগছে। আরও আপনার স্বপ্ন কি আছে লক্ষ্মী মারান্ডিকে নিয়ে? আমার লক্ষ্মী মারান্ডিকে নিয়ে প্রত্যেকটা মাউন্টেনারের একটা স্বপ্ন থাকে যে আমি ওয়ার্ল্ডের সব থেকে টপ জায়গাতে আমি চড়বো বা সামিট করব। তো আমাদের ওয়ার্ল্ডের সব থেকে টপ জায়গা হচ্ছে মাউন্ট এভারেস্ট, যার উচ্চতা হচ্ছে 8848 মিটার। তো সেখানে আমারও ইচ্ছে যে সেখানেও লক্ষ্মী মারান্ডি যাক, কিন্তু সেখানে যাওয়ার জন্য এখন বর্তমান সময়ে যদি সেখানে কেউ এভারেস্ট ক্লাইম্বিং করতে যায়, তো সেখানে খরচা হচ্ছে 27 লাখ টাকা, সব থেকে কম করে 27 লাখ টাকার প্রয়োজন, যেটা আমাদের সকল বাড়ির বা এই আদিবাসী সম্প্রদায়ের বাড়ির, এই যেমন লক্ষ্মী, এদের বাড়ির থেকে সম্ভব নয় 27 লাখ টাকা জোগাড় করা বা মানে খরচা করে সেখানে যাওয়া। তো যদি সেখান থেকে লক্ষ্মী মারান্ডি কোনো রকমভাবে স্পন্সর পায় বা সরকার যদি তাকে স্পন্সর করে, তো অবশ্যই লক্ষ্মী মারান্ডির ওই স্বপ্নটাও পূর্ণ হবে, বা আমাদের ওটা স্বপ্ন থাকে, সেটা লক্ষ্মী মারান্ডি হয়তো পূর্ণ করবে। একদম, একদম। তো আপনি এর আগে কতজনকে ট্রেন করেছেন? আমি এর আগে, আমি 2013 থেকে এই লাইনটাতে আছি। আমি কোর্স ফার্স্ট শুরু করি 2013 থেকে। তো আমার এখনো অবধি যদি আমি দেখতে যাই, তো মানে কাউন্ট করে দেখতে যাই, তো প্রায় 1000 স্টুডেন্টকে ট্রেন করে ফেলেছি, যার মধ্যে এই মাউন্টেনিং কোর্সটাতে কিছু না হলেও আমার 100, 150 বা 200 এরকম স্টুডেন্ট কোর্স করে ফেলেছে। আদিবাসীদের মধ্যে ফার্স্ট টাইম লক্ষ্মী মারান্ডি? আদিবাসীর মধ্যে ফার্স্ট টাইম লক্ষ্মী মারান্ডি। আর মেয়েদের মধ্যে? মেয়েদের মধ্যেও লক্ষ্মী মারান্ডি। খুব গর্বের বিষয় যে আজ শুধু আদিবাসী নয়, মেয়েদের মধ্যেও লক্ষ্মী মারান্ডি প্রথম মাউন্টেনার। আমাদের আর বিশেষ করে আসানসোল, যেটাকে বলে থাকি আমরা পশ্চিম বর্ধমান, পশ্চিম বর্ধমান শিল্পাঞ্চলের মেয়ে এত সুন্দর মাউন্টেনার একটা বলতে গেলে। এই যে মেয়েরা যারা আছে তাদেরকে উৎসাহ দেওয়ার জন্য আমাদেরকে এগিয়ে আসতে হবে, সবাইকে এগিয়ে আসতে হবে। বাড়ির লোক, সমাজের লোক, পাড়া প্রতিবেশী সবাইকে তাদেরকে উৎসাহ দিতে হবে। এটাও খুব সুন্দর একটা কোর্স আছে, এটারও পড়াশোনা আছে। আচ্ছা, একটুখানি অন্যদিকে চলে এলাম অভিজিৎ বাবু। এই যে মাউন্টেনার কোর্স, আমরা জানি এটাকে খুব হার্ড ওয়ার্ক করতে হয়। হার্ড ওয়ার্কের সঙ্গে কিছু কি পড়াশোনার ব্যাপার থাকে? হ্যাঁ, পড়াশোনারও ব্যাপার থাকে। যেমন আমরা বাইক চালাতে গেলেও বাইকের কিছু রুলস আমাদেরকে ফলো করতে হয়। তখন মানে মাউন্টেনিংটারও কিছু কিছু রুলস আছে যেগুলো আমাদেরকে ফলো করতে হয়। যেমন জানতে হয় যে আমি এই পাহাড়টার মধ্যে চড়বো, তাহলে আমি এই যে এই পাহাড়টাতে চড়বো, তো ওর একটা মানে ডিগ্রি থাকে, সেই ডিগ্রির সিকোয়েন্সটা কী, এইটাকে আমি কী বলে ডাকবো। যেমন আমরা যে মানে ইকুইপমেন্টগুলো ইউজ করি বা আমরা যে জুতোগুলোকে পরি সেই জুতোগুলোকে কী বলি, আমরা যে ইকুইপমেন্টগুলো ব্যবহার করব সেইগুলোরও বিভিন্ন রকমের নাম আছে, তো সেইগুলো আমাদেরকে পড়তে হয়। বা আমার যদি কোনো রকম কোনো কিছু বিপদ এলো, যেমন মাউন্টেন মানেই হচ্ছে একটা রিক্সি গেম, ঠিক আছে? তো মাউন্টেনে আমাদের ধরুন অ্যাভেলেঞ্চ আসছে, তো আমি অ্যাভেলেঞ্চ থেকে কী করে বাঁচবো, বা আমার যদি কোনো রকম ফল্ট হলো কোনো কিছু, তো আমি সেখান থেকে কীভাবে বেঁচে বা নিজেকে রেস্কিউ করবো বা বেঁচে ফিরে আসবো, তো রেস্কিউ ব্যাপারটাকে নিয়েও পড়ানো হয়। না, পড়াশোনার ব্যাপারটা রয়েছে। পড়াশোনার ব্যাপার। তার মানে বলা যেতে পারে পড়াশোনারই আরেকটা পার্ট। মানে পড়াশোনার তো শেষ নেই, অনেক পার্ট আছে, ক্ষুদ্র ক্ষুদ্র করে গাদা পার্ট আছে। তো সেই পার্টের মধ্যে একটা পার্ট হচ্ছে মাউন্টেনার পার্ট, তাই তো? হ্যাঁ। তো আপনার যে সংস্থা রয়েছে, যেখান থেকে আপনি ট্রেনিংটা দিচ্ছেন সবাইকে, সেই সংস্থার নামটা একটুখানি বলুন। আমি বর্তমানে আমি অনেক সংস্থা থেকেই ট্রেনিং দিই। আমাকে গেস্ট ইনস্ট্রাক্টর হিসাবে ডাকা হয়, কিন্তু আমি এখন যে সংস্থার সাথে যুক্ত ওটা হচ্ছে zone for adventure. Zone for adventure. Adventure. আচ্ছা আচ্ছা, এখানে এমনি কী রকমের কাজ আছে আপনার? আমি অ্যাজ এ ইনস্ট্রাক্টর থাকি। এটা এখান থেকে যেমন স্কুলে, কোনো স্কুলেও এই ট্রেনিং পার্টটা চলে, স্কুল ক্যাম্পিংও করানো হয়। আবার এই যে রক ক্লাইম্বিং, রক ক্লাইম্বিংও করানো হয়। বাইরে যে ট্রেকিংগুলো হয়, ট্রেকিংয়েও নিয়ে যাওয়া হয়, আবার এক্সপিডিশনও এখান থেকে করানো হয়। আচ্ছা, আচ্ছা, আচ্ছা। তো ওখানে আপনি যে করছেন গেস্ট ইনস্ট্রাক্টর হিসাবে, গেস্ট ইনস্ট্রাক্টর হ্যাঁ, হিসাবে। তো আপনি আর কত উচ্চতায় চাপতে চান? আমি প্রথমেই বলেছিলাম যে প্রত্যেকটা মাউন্টেনারের একটাই স্বপ্ন থাকে, মাউন্ট এভারেস্ট। তো আমারও সেটাই। আর কতটা চেপেছেন এটা? এবার একটুখানি আসি, আপনি কতটা চেপেছেন? আমি রেনক পিক সামিট করেছি। হ্যাঁ। এবং আমি ট্রেকিং করেছি প্রচুর। আচ্ছা। আর আমারও সব থেকে, আপনি যদি দেখতে যান, তো আমারও সব থেকে হাইয়েস্ট পিক হচ্ছে 16,500। আচ্ছা, আচ্ছা, আচ্ছা। হাইট। মানে হিসাবে বলতে গেলে টিচার আর স্টুডেন্ট দুজন একই জায়গায় রয়েছে, সম লেভেলে আছে। হ্যাঁ, এক্সপিরিয়েন্সের দিক থেকে আপনি বেশি এক্সপিরিয়েন্স হতে পারে, কিন্তু সম জায়গা। সম জায়গায়। এখন লেভেলটা সমান হয়ে গেছে। লেভেলটা সমান হয়ে গেছে। এবারে যদি ছাত্রী, বিশেষ করে ছাত্রী যদি একটুখানি এগিয়ে যায়, সেটা কি রকম হবে ব্যাপারটা? সেটা আরো ভালো লাগবে আমার জন্য। আচ্ছা, মানে প্রত্যেকটা গুরুর কাছেই যদি একজন স্টুডেন্ট তার থেকে উপরে চলে যায়, তো সেই ব্যাপারটাকে আরো কিন্তু ভালো, মানে আরো ভালো লাগে একজন শিক্ষকের। তো আপনি কি কোনো রকমের যোগাযোগ করছেন এরকম কি ও কোথা থেকে স্পন্সর পাক কিংবা সেরকম কিছু আপনার পরিচিত যে জায়গা সব রয়েছে? আপনি তো দীর্ঘদিন ধরে জড়িত আছেন, উইদাউট স্পন্সরশিপ ও আগে আর যেতে পারবে না মেবি, because এরপরে আপনার প্রচুর টাকা পয়সার ব্যাপার আছে। হয়তো গভর্নমেন্ট স্পন্সর পাওয়া গেল, তা সত্ত্বেও গভর্নমেন্ট তো সেই জায়গায় স্পন্সর করবে যে জায়গায় স্পন্সর করা উচিত। আসা যাওয়া আছে, মানে কিছু কিছু জায়গা আছে যে জায়গাটাতে গভর্নমেন্ট ফিল করতে পারবে না, সেটা নিজেকেই ফিল করতে হবে, ঠিক আছে? সেই খরচাপাতির ব্যাপারটা, তো সেটার ব্যাপারে আপনি কিছু আপনার সহযোগিতার হাত বাড়াচ্ছেন? না, আমাদের যে টিমটা রয়েছে, আমি আপনাকে প্রথমেই বললাম, আমাদের একটা টিম রয়েছে, রাজীব, মিনা, আমাদের আদিবাসীদেরও, মানে আদিবাসীরাই প্রচুর রয়েছে এই টিমে। তো আমরা সবাই মিলে যখনই কারোর কিছু প্রবলেম হয়, তো ওখান থেকে আমরা অনেক সময় হেল্প করে থাকি। আবার অনেক সময় কি হয় না, মানে আমাদের পকেট মানিটাই সব সময় মানে আমাদেরকে ইউজ করতে হয়। আচ্ছা। যেহেতু মানে এখন কোনো জায়গায় জব যেহেতু করতাম না, এখন বর্তমানে করছি। তো এখন যদি কারোর কিছু প্রবলেম হয়, তখন আমরা একটু হেল্প করি। আচ্ছা, আচ্ছা, আচ্ছা। তো একটা যে কোনো মানে স্মৃতি পড়ছে সেরকমের একটা ঘটনা বলুন, যেটাতে খুব কঠিন হয়েছে ট্রেন করতে গিয়ে, কিছু হয়তো সেরকম বাধা বিপত্তিতে পড়ে যাওয়া হয়েছে, সেরকমের কিছু এক্সপিরিয়েন্স? বাধা বিপত্তির কথা বলতে গেলে, সেরকম মাউন্টেন ব্যাপারটা হচ্ছে নিজের মাইন্ডটাকে যদি সেট করে নেওয়া হয়, মানে এটা একটা এমন গেম যেখানে সরি মানেই ফটো উইথ মালা যেটাকে বলা হয়। আচ্ছা। সরি বলাটা মানেই হচ্ছে ফটো উইথ মালা। তো এখানে সেরকম কোনো কিছু যদি হয়, তো সেটার জন্য আপনাকে আমি বলেই দিলাম প্রথমে, ফটো উইথ মালা হয়ে যায় ওই ব্যাপারটা। তো সেরকম আমার লাইফে এখনও অবধি কোনো কিছু হয়নি, কারণ আমি কেয়ারলেসভাবে কোনো কিছুই করি না। আর কনফিডেন্সটা ভালো, ওভার কনফিডেন্সে যাচ্ছি না। আর আমি যাদেরকে ট্রেনও করি, তাদেরকেও বলি একটা জিনিস, যে তোমরা যা কিছুই করো, নিজের সেফটিটা ফার্স্ট। মানে মাউন্টেন গেমে নিজের সেফটিটা হচ্ছে সব থেকে মাস্ট। প্রথমে নিজে বাঁচো, তারপর কাউকে বাঁচাও। তো আমার যতজনই এখনও অবধি স্টুডেন্ট গেছে বা আমি নিজেও সেফটিতেই কাজ করি, তাই এরকম কোনো কিছু আমার লাইফে এখনও অবধি হয়নি যে এইটার জন্য আমার কিছু খারাপ হয়েছে বা খারাপ কিছু মুহূর্তে এসছে আমার সাথে, সেরকম কোনো কিছুই না। খুব ভালো, আরও যাতে এগিয়ে যান আর কোনো রকমের দুর্ঘটনা না ঘটে সেই দিকে নজর রাখবেন। আমরাও খুব আনন্দিত আপনাদেরকে সবাইকে পেয়ে, আপনাকে পেয়ে। আপনি যদি না থাকতেন হয়তো আজকে লক্ষ্মী মারান্ডি সেই জায়গায় পৌঁছাতে পারতো না। সবার সহযোগিতা দরকার, টিম ওয়ার্ক, যেভাবে আপনি বললেন কি টিম ওয়ার্ক, রক ক্লাইম্বিং কিংবা যে কোনো মাউন্টেনার, যেটাকে পর্বতারোহী বলা হয় বাংলায়, আমরা বলে থাকি, টোটাল একটা টিম ওয়ার্কের ব্যাপার আছে, মেন্টাল ঠিক থাকার ব্যাপার আছে, এখানে হার্ড ওয়ার্ক করতে হয়। তো যাই হোক, আমরা আমাদের দিক থেকে এই কথাই বলবো, আপনারা সবাই এগিয়ে আসুন। রক ক্লাইম্বিং কিংবা মাউন্টেনার, যেটাকে আমরা বলে থাকি না কেন, পর্বতারোহী বলি, সবাই এগিয়ে আসি। এগিয়ে এসে আমাদের বাড়ির যে সমস্ত ছেলে মেয়ে আছে তাদেরকে উদ্বুদ্ধ করি সেই সব কাজের জন্য। কারণ বডি ফিটনেসটা একান্ত দরকার আছে, এখান থেকে বডি ফিটনেস খুব ভালো হয়। আর এটাও পড়াশোনার একটা পার্ট বলা যেতে পারে। আমাদের এই যে আমাদের গ্রুপটা রয়েছে, তো সেখানে যদি আরও কেউ, কোনো আদিবাসী মেয়েরা বা আরও অন্য কেউ যদি আমাদের এই গ্রুপের সাথে যুক্ত হতে চাও, তো হতে পারো। অবশ্যই আমাদের কাছে অলওয়েজ welcome. এটার জন্য কোনো টাকা পয়সা কোনো কিচ্ছু লাগে না। ট্রেনিংয়ের বা হেল্প করার জন্য আমরা অবশ্যই আগে আছি। তো এগিয়ে এসো এবং একটু বাইরে বেরো, কোনো কিচ্ছু হবে না, ইজি, মানে তোমরাও লক্ষ্মী মারান্ডি হতে পারো। তো এখানে বলেই আমি বলতে চাই, আজকের জন্য অভিজিৎ বাবুকে অসংখ্য ধন্যবাদ, আর আমাদের দিক থেকে জোহার আর নমস্কার। ᱡᱚᱦᱟᱨ, ᱱᱚᱢᱚᱥᱠᱟᱨ᱾ ᱱᱮᱦᱚᱨᱚᱜ ᱵᱚᱞᱮ ᱟᱢ ᱡᱮᱢᱚᱱ ᱞᱮ ᱜᱚᱲᱚ ᱫᱟᱲᱮᱭᱟᱢ ᱟᱨ ᱚᱱᱟ ᱡᱟᱭᱜᱟᱢ ᱛᱤᱭᱳᱜ ᱫᱟᱲᱮᱭᱟᱛᱟ ᱵᱚᱱᱟ᱾ ᱴᱷᱤᱠ, ᱟᱹᱰᱤ ᱱᱟᱯᱟᱭ᱾ ᱡᱚᱦᱟᱨ᱾ ᱡᱚᱦᱟᱨ᱾